ᱟᱨᱮᱢ ᱵᱟᱲᱟᱭᱟ, ᱵᱟᱨᱭᱟ ᱠᱚᱲᱟ ᱢᱮᱱᱟᱜ ᱠᱤᱱ ᱛᱟᱞᱟᱝᱟ᱾ ᱫᱩᱲᱩᱵ ᱦᱚᱪᱚ ᱠᱚᱢ, ᱫᱩᱲᱩᱵ ᱦᱚᱪᱚ ᱠᱚᱢ, ᱨᱚᱲ ᱮᱱᱟ ᱠᱚ, ᱵᱚᱠᱟ ᱦᱚᱲ᱾ ᱫᱩᱲᱩᱵ ᱦᱚᱪᱚ ᱠᱚᱯᱮᱭᱟ᱾ ᱪᱟᱞᱟᱣ, ᱪᱟᱞᱟᱣ᱾ ᱟᱨ ᱱᱚᱛᱮ ᱨᱮᱫᱚ ᱵᱟᱛᱷᱨᱩᱢ ᱠᱚ ᱢᱮᱱᱟᱜᱼᱟ᱾ ᱵᱟᱛᱷᱨᱩᱢ ᱠᱚ ᱢᱮᱱᱟᱜ ᱛᱟᱞᱮᱭᱟ? ᱦᱮᱸ᱾ ᱟᱨ ᱱᱚᱛᱮ ᱨᱮᱫᱚ ᱦᱟᱱᱮ ᱵᱟᱲᱜᱮ ᱧᱮᱞ ᱢᱮ, ᱮᱠᱮᱱ ᱵᱮᱸᱜᱟᱲ ᱫᱟᱨᱮ ᱠᱟᱱᱟ᱾ ᱟᱪᱪᱷᱟ, ᱴᱷᱤᱠ ᱜᱮᱭᱟ᱾ ᱦᱮᱸ᱾ ᱟᱫᱚ ᱚᱠᱟ ᱛᱮᱠᱤᱱ ᱪᱟᱞᱟᱣ ᱠᱟᱱᱟ ᱩᱱᱠᱤᱱ ᱡᱟᱱᱛᱤ ᱟᱨ ᱜᱩᱲᱜᱩ? ᱡᱟᱱᱛᱤ ᱟᱨ ᱜᱩᱲᱜᱩ ᱠᱤᱱ ᱟᱢ ᱜᱮ ᱛᱚᱞᱟᱥ ᱪᱟᱞᱟᱜ ᱢᱮ ᱥᱮ᱾ ᱟᱞᱟᱝ ᱨᱮᱱ ᱠᱚᱲᱟ ᱠᱟᱱᱟ ᱠᱤᱱ ᱡᱤ᱾ ᱟᱞᱟᱝ ᱨᱮᱱ ᱠᱚᱲᱟ ᱠᱟᱱᱟ ᱠᱤᱱ? ᱦᱮᱸ᱾ ᱟᱨ ᱤᱧ ᱫᱚ ᱵᱟᱹᱧ ᱞᱟᱹᱭ ᱠᱟᱱᱟ᱾ ᱟᱫᱚ ᱪᱟᱞᱟᱜ ᱠᱟᱱᱟ᱾ ᱪᱮᱠᱟᱭᱟ ᱢᱮᱱᱛᱮ, ᱠᱟᱹᱴᱤᱡ ᱨᱮ ᱩᱱᱠᱤᱱ ᱦᱚᱸᱠᱤᱱ ᱴᱩᱣᱟᱹᱨ ᱞᱮᱱᱟ᱾ ᱟᱨ ᱟᱹᱰᱤ ᱠᱚᱥᱴᱚ ᱛᱮᱧ ᱦᱮᱸ, ᱦᱚᱵᱚᱨ ᱠᱟᱹᱢᱤ ᱠᱟᱹᱢᱤ ᱛᱮᱧ ᱦᱟᱨᱟ ᱵᱩᱨᱩ ᱠᱮᱫ᱾ ᱟᱫᱚ ᱱᱤᱛᱚᱜ ᱫᱚ ᱟᱢ ᱜᱮ ᱠᱟᱹᱢᱤ ᱛᱟᱵᱚᱱ ᱢᱮ ᱱᱚᱣᱟ ᱚᱲᱟᱜ ᱠᱚᱨᱮ ᱫᱚ, ᱟᱨ ᱩᱱᱠᱤᱱ ᱟᱢ ᱨᱮᱱ ᱜᱤᱫᱽᱨᱟᱹ ᱞᱮᱠᱟ ᱜᱮ ᱢᱚᱱᱮ ᱠᱤᱱ ᱢᱮ᱾ ᱦᱳᱭ, ᱤᱧ ᱨᱮᱱ ᱜᱤᱫᱽᱨᱟᱹ ᱜᱮᱧ ᱢᱚᱱᱮ ᱠᱤᱱᱟ, ᱢᱮᱱᱠᱷᱟᱱ ᱵᱟᱢ ᱵᱟᱹᱦᱩ ᱠᱤᱱ ᱛᱟᱢᱟ? ᱵᱟᱝ, ᱵᱟᱝ, ᱵᱟᱹᱦᱩ ᱠᱤᱱ ᱜᱮᱭᱟ, ᱟᱞᱚᱢ ᱵᱷᱟᱵᱽᱱᱟ᱾ ᱦᱳᱭ, ᱚᱱᱟ ᱠᱚ ᱢᱟ ᱦᱟᱸᱜ ᱢᱮᱱᱟᱜ ᱜᱮ᱾ ᱦᱮᱸᱫᱟᱭᱟ᱾ ᱟᱫᱚ ᱱᱤᱛᱚᱜ ᱵᱚᱞᱮ ᱡᱟᱦᱟᱱᱟᱜ ᱠᱚ ᱮᱠᱫᱚᱢ ᱟᱞᱚᱢ ᱮᱜᱮᱨ ᱠᱤᱱᱟᱹ, ᱢᱚᱡᱽ ᱢᱚᱡᱽ ᱛᱮᱜᱮ ᱡᱟᱦᱟᱱ ᱠᱟᱛᱷᱟ ᱢᱮᱛᱟᱣ ᱠᱤᱱ ᱢᱮ᱾ ᱴᱷᱤᱠ ᱜᱮᱭᱟ, ᱵᱟᱹᱧ ᱮᱜᱮᱨ ᱠᱤᱱᱟ᱾ अबे जिंदगी में कुछ नहीं करेगा तो कुछ भी नहीं कर पाएगा। अरे, तेरा मेहमान लोग आया है, ᱟᱨ ᱩᱱᱠᱤᱱ ᱫᱚᱠᱤᱱ ᱨᱚᱲ ᱨᱮᱦᱚᱸ, ᱪᱮᱫᱟᱜ ᱥᱮ ᱛᱷᱚᱲᱟ ᱜᱟᱱ इधर सुनो, उधर जाएंगे। ᱩᱱᱟᱹᱜ ᱵᱩᱫᱽᱫᱷᱤ ᱦᱚᱸ ᱵᱟᱹᱱᱩᱜ ᱛᱟᱹᱠᱤᱱᱟ ᱩᱱᱠᱤᱱᱟᱜ ᱫᱚ᱾ ᱦᱮᱸ, ᱵᱟᱵᱟ ᱫᱚ ᱚᱠᱚᱭ ᱟᱹᱜᱩ ᱠᱟᱫᱮᱭᱟ? ᱟᱹᱰᱤ ᱱᱟᱣᱟᱱᱟᱜ ᱤᱧ ᱟᱹᱜᱩ ᱵᱟᱲᱟ ᱠᱟᱫᱮ, ᱯᱞᱮᱴ ᱨᱮᱱᱟᱜ ᱜᱟᱹᱰᱤ ᱞᱮᱠᱟ᱾ ᱟᱨᱮ ᱵᱟᱵᱟ, ᱟᱨ ᱜᱚᱴᱮᱡ ᱠᱚᱲᱟ ᱦᱩᱭ ᱠᱟᱛᱮ, ᱠᱚᱲᱟ ᱞᱟᱝ ᱡᱤᱵᱚᱱ ᱡᱤᱵᱚᱱ ᱞᱟᱝ ᱠᱚᱲᱟᱭᱮᱱᱟ᱾ ᱟᱫᱚ ᱵᱟᱵᱟ ᱟᱡ ᱟᱹᱜᱩ ᱡᱚᱱᱟ᱾ ᱱᱟᱣᱟ ᱥᱮᱠᱮᱱᱰ ᱦᱮᱱᱰ ᱠᱟᱱᱟ ᱥᱮ ᱰᱟᱭᱨᱮᱠᱴ ᱥᱳᱨᱩᱢ ᱠᱷᱚᱱ ᱟᱹᱜᱩ ᱠᱟᱜᱼᱟ? ᱢᱟᱱᱮ ᱟᱞᱟᱝ ᱞᱟᱹᱜᱤᱫ ᱵᱟᱵᱟ, ᱮ ᱵᱮᱴᱟ᱾ ᱱᱩᱭ ᱫᱚ ᱚᱠᱚᱭ? ᱵᱟᱹᱦᱩ ᱠᱟᱱᱟᱭ, ᱵᱟᱹᱦᱩ ᱠᱟᱱᱟᱭ᱾ ᱤᱭᱟᱹ, ᱦᱤᱞᱤ ᱤᱭᱟᱹ᱾ ᱵᱮᱴᱟ, ᱜᱩᱰᱜᱩ᱾ ᱦᱳᱭ᱾ ᱟᱨ ᱡᱟᱱᱛᱤ᱾ ᱦᱮᱸ, ᱦᱤᱞᱤ, ᱤᱭᱟᱹ, ᱵᱟᱹᱦᱩ ᱠᱟᱱᱟᱭ᱾ ᱱᱩᱭ ᱫᱚ ᱪᱤᱞᱤ ᱠᱟᱱᱟᱭ ᱱᱩᱭ? ᱱᱩᱭ ᱫᱚ ᱢᱟᱱᱮ ᱟᱵᱮᱱ ᱨᱮᱱ ᱜᱚᱜᱚ ᱠᱟᱱᱟ᱾ ᱤᱧ ᱢᱮᱱᱟ, ᱟᱡ ᱜᱚᱜᱚᱧ ᱢᱮᱱᱮᱫ ᱠᱟᱱ ᱛᱟᱦᱮᱸᱫ᱾ ᱜᱚᱜᱚ ᱠᱟᱱᱟᱭ? ᱦᱳᱭ᱾ ᱟᱫᱚ ᱟᱫᱚ ᱫᱩᱫᱩᱭᱟᱞᱤᱧ᱾ ᱜᱚᱜᱚ ᱠᱟᱱᱟᱭ, ᱫᱩᱫᱩᱭᱟᱞᱟᱝ᱾ ᱜᱚᱜᱚ, ᱜᱚᱜᱚ, ᱜᱚᱜᱚ᱾ ᱦᱮᱞᱳ, ᱨᱚᱲ ᱢᱮ, ᱨᱚᱲ ᱢᱮ᱾ ᱜᱤᱫᱽᱨᱟᱹ ᱫᱩᱞᱟᱹᱲ ᱟᱹᱰᱤ ᱢᱚᱡᱽ ᱮᱢ ᱵᱟᱲᱟᱭ ᱵᱩᱡᱷᱟᱹᱣ ᱠᱟᱱ᱾ ᱚᱱᱟ ᱛᱟᱭᱱᱚᱢ᱾ ᱮ ᱜᱚ, ᱜᱚᱜᱚ᱾ ᱢᱟ, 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 ᱟᱢᱟᱜ᱾ ᱦᱳᱭ ᱱᱚ, ᱨᱚᱲ ᱢᱮ᱾ ᱧᱮᱞ ᱠᱮᱫᱟᱢ, ᱧᱮᱞ ᱠᱮᱫᱟᱢ? ᱪᱤᱠᱟᱹᱭᱮᱱᱟ? ᱪᱤᱠᱟᱹᱭᱮᱱᱟᱢ, ᱪᱤᱠᱟᱹᱭᱮᱱᱟᱢ? ᱚᱠᱟ ᱴᱷᱮᱱ ᱦᱟᱹᱥᱩᱭᱮᱫ ᱢᱮᱭᱟ? ᱞᱟᱹᱭᱟᱭ ᱢᱮ, ᱞᱟᱹᱭᱟᱭ ᱢᱮ, ᱞᱟᱹᱭᱟᱭ ᱢᱮ, ᱞᱟᱹᱭᱟᱭ ᱢᱮ᱾ ᱞᱟᱹᱭᱟᱭ ᱢᱮ᱾ ᱟᱹᱰᱤ ᱫᱤᱱ ᱜᱮᱵᱮᱱ ᱦᱩᱭᱱᱟ? ᱫᱟᱠᱟ ᱩᱛᱩ ᱦᱩᱭᱱᱟ? ᱫᱟᱠᱟ ᱩᱛᱩ ᱦᱩᱭᱱᱟ᱾ ᱟᱵᱮᱱ ᱜᱮᱵᱮᱱ ᱢᱮᱱ ᱠᱮᱫᱟ, ᱟᱹᱞᱤᱧ ᱞᱤᱧ ᱡᱚᱢ ᱠᱮᱫᱟ᱾ ᱦᱟᱸᱰᱮ ᱱᱟᱰᱮ ᱪᱟᱞᱟᱜ ᱢᱮ, ᱚᱱᱟ ᱯᱟᱨᱠ ᱨᱮ᱾ ᱟᱫᱚ ᱵᱟᱝ, ᱱᱩᱭ ᱫᱚ ᱚᱠᱟ ᱞᱮᱠᱟ ᱵᱚᱞᱮᱢ ᱯᱷᱟᱥᱟᱣ ᱠᱮᱫᱮᱭᱟ ᱵᱚᱞᱮ ᱩᱱᱟᱹᱜ ᱰᱷᱮᱨ ᱰᱷᱮᱨ ᱤᱧ ᱫᱚ? ᱵᱮᱴᱟ ᱜᱩᱲᱜᱩ, ᱤᱧ ᱢᱟ ᱦᱟᱲᱟᱢ ᱦᱚᱲ᱾ ᱦᱮᱸ᱾ ᱠᱟᱹᱢᱤ ᱠᱚᱦᱚᱸ ᱵᱚᱱ ᱠᱚᱥᱴᱚᱜ ᱠᱟᱱᱟ᱾ ᱠᱟᱹᱢᱤ ᱠᱚ ᱠᱚᱥᱴᱚᱜ ᱠᱟᱱᱟ᱾ ᱰᱷᱮᱨ ᱰᱷᱮᱨ ᱜᱤᱫᱽᱨᱟᱹ ᱫᱚᱢ ᱟᱹᱜᱩ ᱟᱠᱟᱫᱮᱭᱟ᱾ ᱮ, ᱟᱢ ᱵᱟᱲᱟᱭ ᱥᱮ ᱵᱟᱢ ᱵᱟᱲᱟᱭᱟ, ᱱᱚᱣᱟ ᱚᱲᱟᱜ ᱜᱷᱟᱨᱚᱸᱡᱽ ᱫᱚ ᱪᱟᱢᱰᱚᱞ, ᱚᱠᱚᱭ ᱪᱟᱢᱰᱚᱞᱚᱜᱼᱟ? ᱪᱩᱞᱦᱟᱹ ᱚᱠᱚᱭ ᱩᱥᱠᱩᱨᱟ? ᱟᱨ ᱪᱩᱞᱦᱟᱹ ᱠᱚ ᱪᱟᱢᱰᱚᱞᱚᱜᱼᱟ, ᱤᱧ ᱫᱚ ᱢᱮᱱᱫᱟ ᱡᱟᱹᱱᱤᱡ ᱜᱟᱹᱭ ᱢᱚᱛᱚ ᱠᱚ ᱪᱟᱢᱰᱚᱞᱚᱜᱼᱟ᱾ ᱟᱫᱚ ᱚᱱᱟᱛᱮ ᱪᱟᱸᱰᱵᱚᱞᱟ ᱵᱚᱱ ᱪᱮᱫ ᱨᱚᱭ ᱞᱟᱜᱟᱣ? ᱟᱨᱮ, ᱩᱛᱩ ᱫᱟᱠᱟ ᱤᱥᱤᱱ ᱵᱟᱥᱟᱝ ᱞᱟᱹᱜᱤᱫ ᱜᱚᱜᱚᱭ ᱟᱹᱜᱩ ᱠᱮᱫᱮᱭᱟ᱾ ᱦᱚᱸ, ᱜᱚᱜᱚᱭ, ᱦᱮᱸ, ᱵᱟᱡᱟᱜ ᱠᱟᱱᱟ᱾ ᱟᱫᱚ ᱛᱮᱦᱮᱧ ᱠᱷᱚᱱ ᱫᱚ ᱱᱩᱭ ᱠᱟᱱ ᱛᱟᱵᱚᱱ ᱜᱮᱭᱟ ᱱᱚᱣᱟ ᱚᱲᱟᱜ ᱨᱮᱱ ᱞᱟᱹᱠᱷᱢᱤ᱾ ᱢᱟᱱᱮ ᱞᱟᱹᱠᱷᱢᱤ ᱫᱚ᱾ ᱦᱮᱸ᱾ ᱮ ᱞᱟᱹᱠᱷᱢᱤ᱾ ᱚᱠᱟ ᱢᱤᱫᱴᱮᱱ ᱜᱚᱜᱚ ᱠᱟᱱᱟᱭ ᱥᱮ? ᱜᱚᱜᱚ ᱠᱟᱱᱟ ᱩᱱᱤ᱾ ᱵᱟᱵᱟ ᱪᱚ ᱱᱟ, ᱦᱮᱸ, ᱞᱟᱹᱠᱷᱢᱤ ᱠᱟᱱᱟ ᱱᱩᱭ ᱫᱚ᱾ ᱪᱟᱯᱲᱟ ᱵᱩᱲᱦᱤ᱾ ᱛᱷᱤᱨᱚᱜ ᱢᱮ᱾ ᱵᱟᱵᱟ ᱫᱚ ᱚᱱᱠᱟ ᱜᱮ᱾ ᱟᱢᱮᱢ ᱞᱟᱸᱫᱟ ᱦᱚᱪᱚᱭᱮᱫᱮᱭᱟ, ᱩᱱᱤ ᱦᱟᱲᱟᱢᱮ ᱯᱷᱟᱸᱫᱟ ᱦᱚᱪᱚᱭᱮᱫᱮᱭᱟ᱾ ᱵᱟᱵᱟ ᱜᱮ ᱢᱮᱱ ᱠᱮᱫᱟ, ᱩᱱᱤ ᱫᱚ ᱞᱟᱹᱠᱷᱢᱤ ᱠᱟᱱᱟᱭ, ᱞᱟᱹᱠᱷᱢᱤ᱾ ᱞᱟᱹᱠᱷᱢᱤ ᱫᱚ ᱢᱤᱫᱴᱟᱝ ᱛᱤᱛᱤ ᱠᱚ ᱢᱮᱛᱟ ᱠᱚᱣᱟ᱾ ᱤᱱᱟᱹ ᱜᱮ᱾ ᱮ ᱜᱚ, ᱮ ᱵᱟᱵᱟ᱾ ᱦᱳᱭ, ᱜᱩᱲᱜᱩ᱾ ᱢᱟ, ᱱᱩᱭ ᱦᱚᱸ ᱜᱩᱲᱜᱩ, ᱵᱟᱯᱞᱟ ᱢᱟ ᱮᱜᱮᱨ ᱠᱟᱱ ᱜᱩᱲᱜᱩ᱾ ᱢᱟ, ᱟᱢ ᱜᱮ ᱪᱟᱞᱟᱜ ᱢᱮ, ᱪᱟᱞᱟᱜ ᱢᱮ᱾ ᱠᱚᱴᱮᱡ ᱟᱢ ᱪᱟᱰᱨᱟ ᱵᱚᱦᱚᱜ ᱜᱩᱲᱜᱩ᱾ ᱟᱢ ᱦᱚᱸ ᱥᱟᱣᱫᱟ ᱟᱹᱜᱩᱭ ᱢᱮ ᱛᱚ᱾ ᱮ ᱵᱟ, ᱟᱹᱞᱤᱧ ᱦᱚᱸ ᱯᱟᱝᱠᱷᱟ ᱞᱤᱧ ᱦᱟᱛᱟᱣ ᱠᱟᱫᱟ᱾ ᱯᱟᱝᱠᱷᱟ? ᱦᱮᱸ, ᱵᱟ᱾ ᱟᱫᱚ ᱚᱱᱠᱟ ᱰᱷᱟᱯᱚᱥ ᱰᱷᱟᱯᱚᱥ ᱵᱟᱞᱟ᱾ ᱱᱮᱛᱟᱨ ᱢᱟ ᱩᱫᱽᱜᱟᱹᱨ ᱠᱟᱱ᱾ ᱦᱮᱸ, ᱦᱮᱸ, ᱦᱮᱸ᱾ ᱚᱱᱟ ᱯᱟᱝᱠᱷᱟ ᱞᱤᱧ ᱦᱟᱛᱟᱣ ᱟᱹᱜᱩ ᱠᱟᱫᱟ᱾ ᱞᱟᱭᱤᱱ ᱵᱟᱞᱟ ᱥᱮ ᱵᱮ ᱞᱟᱭᱤᱱ ᱵᱟᱞᱟᱭᱟ? ᱞᱟᱭᱤᱱ᱾ ᱵᱟᱴᱨᱤ ᱠᱟᱱᱟ, ᱵᱟᱴᱨᱤ ᱵᱟᱞᱟ᱾ ᱦᱚᱸ, ᱵᱟᱴᱨᱤ ᱠᱟᱱᱟ᱾ ᱵᱟᱹᱞᱤᱧ ᱞᱟᱭᱤᱱᱚᱜ ᱠᱟᱱᱟ ᱞᱟᱭᱤᱱ ᱢᱟ᱾ ᱵᱟᱴᱨᱤ ᱠᱟᱱᱟ, ᱵᱟᱴᱨᱤ᱾ ᱟᱪᱪᱷᱟ᱾ ᱚᱱᱟᱞᱤᱧ ᱟᱹᱜᱩ ᱞᱮᱠᱷᱟᱱ ᱦᱟᱸᱜ ᱜᱚᱜᱚᱭ, ᱩᱱᱤ ᱞᱚᱪᱷᱢᱤ, ᱵᱟᱝ, ᱟᱨᱦᱚᱸ ᱞᱚᱪᱷᱢᱤ ᱜᱚᱜᱚ ᱠᱟᱱᱟ, ᱟᱨ ᱞᱚᱪᱷᱢᱤ ᱢᱮᱱᱮᱫ ᱠᱟᱱ᱾ ᱟᱪᱪᱷᱟ, ᱴᱷᱤᱠ ᱜᱮᱭᱟ᱾ ᱫᱩ ᱟᱹᱜᱩᱭ ᱢᱮᱥᱮ, ᱧᱮᱞᱟ ᱪᱮᱫ ᱞᱮᱠᱟᱱ᱾ ᱟᱹᱜᱩᱭᱟᱞᱤᱧ? ᱟᱹᱜᱩᱭ ᱢᱮ᱾ ᱦᱚᱸ᱾ ᱟᱢ ᱞᱟᱦᱟ ᱟᱹᱜᱩᱭ ᱢᱮ᱾ ᱤᱧ ᱞᱟᱦᱟ ᱟᱹᱜᱩᱭᱟ? ᱟᱢ ᱞᱟᱦᱟ ᱟᱹᱜᱩᱭ ᱢᱮ᱾ ᱟᱫᱚ, ᱦᱮᱸ, ᱢᱟ, ᱚᱱᱟ ᱯᱟᱝᱠᱷᱟ ᱜᱤᱧ ᱟᱹᱜᱩᱭᱟ᱾ ᱟᱪᱪᱷᱟ, ᱡᱚᱭᱚᱱᱛᱤ ᱵᱮᱴᱟ᱾ ᱟᱢᱟᱜ ᱯᱟᱝᱠᱷᱟ ᱦᱚᱸᱧ ᱟᱹᱜᱩᱭᱟ? ᱦᱮᱸ? ᱦᱚᱸ, ᱟᱢᱮᱢ ᱟᱹᱜᱩᱭᱟ ᱟᱢ ᱴᱷᱮᱱ᱾ ᱟᱪᱪᱷᱟ, ᱡᱚᱭᱚᱱᱛᱤ ᱵᱮᱴᱟ, ᱟᱢ ᱞᱟᱹᱴᱩᱡ ᱠᱚᱲᱟ ᱠᱟᱱ ᱛᱤᱧᱟᱹᱢ᱾ ᱟᱫᱚ ᱚᱱᱟ ᱠᱷᱟᱹᱛᱤᱨᱤᱧ ᱢᱮᱱᱫᱟ᱾ ᱜᱚᱡᱮᱧᱟᱢ᱾ ᱟᱢ ᱮᱱᱛᱮ ᱮᱴᱟᱜ ᱮᱴᱟᱜ ᱜᱮᱢ ᱢᱮᱱᱟ᱾ ᱤᱧ ᱢᱮᱱᱫᱟᱹᱧ ᱢᱮᱥᱮ ᱞᱟᱹᱴᱩᱜᱼᱟ, ᱟᱢᱨᱮ ᱞᱟᱹᱴᱩᱡ ᱠᱚᱲᱟ ᱠᱟᱹᱱᱟᱹᱧ, ᱢᱟᱥᱮ ᱟᱢ ᱞᱤᱵᱩᱲ ᱜᱚᱡ ᱠᱟᱹᱧ᱾ ᱛᱷᱤᱨᱚᱜ ᱢᱮᱥᱮ ᱭᱟ ᱨᱳᱜᱟ᱾ ᱜᱩᱲᱜᱩ᱾ ᱤᱧ ᱜᱩᱲᱜᱩ ᱫᱚ ᱵᱟᱝ᱾ ᱛᱤᱱᱟᱹᱜ ᱢᱚᱡᱽ ᱵᱮᱴᱟ ᱠᱟᱱ ᱛᱟᱞᱟᱝᱟ ᱥᱮ? ᱟᱫᱚ ᱚᱱᱟᱛᱤᱧ ᱢᱮᱱᱫᱟ, ᱛᱮᱦᱮᱧ ᱠᱷᱚᱱ ᱫᱚ ᱱᱩᱭ ᱜᱚᱜᱚ ᱦᱚᱸ ᱟᱞᱚ ᱵᱮᱱ ᱛᱟᱠᱞᱤᱯᱮᱭᱟ᱾ ᱵᱟᱹᱞᱤᱧ ᱛᱟᱠᱞᱤᱯᱮᱭᱟ, ᱟᱢᱮᱢ ᱛᱟᱠᱞᱤᱯᱮᱭᱟ ᱥᱮ ᱪᱮᱫ ᱮᱱᱛᱮ? ᱛᱷᱤᱨᱚᱜ ᱢᱮᱥᱮ ᱭᱟ, ᱟᱢ ᱮᱴᱟᱜ ᱮᱴᱟᱜ ᱜᱮᱢ ᱨᱚᱲᱟ᱾ ᱜᱚᱜᱚ᱾ ᱵᱟᱵᱟ, ᱵᱟᱵᱟ᱾ ᱤᱧᱮ ᱢᱮᱛᱟᱹᱧ ᱠᱟᱱᱟ, ᱛᱟᱠᱞᱤᱯᱮᱭᱟ ᱥᱮ ᱪᱤᱠᱟᱹᱭᱟ? ᱟᱢᱮᱢ ᱪᱮᱫᱟᱜ ᱥᱮ ᱮᱱᱛᱮ ᱜᱷᱟᱱᱮ ᱨᱚᱜᱚᱲ ᱟᱵᱮᱱ ᱫᱚ ᱫᱟᱠᱟ ᱵᱮᱱ ᱡᱚᱢᱟ᱾ ᱱᱤᱛᱚᱜ ᱡᱚᱢ ᱠᱟᱛᱮ ᱟᱨᱦᱚᱸ ᱢᱤᱫ ᱫᱷᱚᱢ ᱡᱚᱢ᱾ ᱟᱢ ᱟᱞᱚᱢ ᱛᱟᱠᱞᱤᱯᱮᱭᱟ᱾ ᱟᱹᱰᱤ ᱞᱟᱹᱴᱩ ᱥᱤᱢ ᱫᱟᱹᱲ ᱵᱟᱲᱟᱭᱮᱫ ᱠᱟᱱ ᱚᱱᱟ ᱯᱩᱴᱩᱨ ᱵᱚᱦᱚᱜ ᱨᱮᱭᱟᱜ᱾ ᱟᱪᱪᱷᱟ ᱜᱩᱲᱜᱩ᱾ ᱚᱠᱟ ᱯᱟᱝᱠᱷᱟ ᱟᱹᱜᱩ ᱠᱮᱫᱟ? ᱯᱟᱝᱠᱷᱟ, ᱯᱟᱝᱠᱷᱟ᱾ ᱟᱹᱜᱩᱭ ᱜᱮ, ᱟᱹᱜᱩᱭ ᱫᱟᱹᱧ ᱦᱟᱸᱜ᱾ ᱮ ᱜᱚ, ᱵᱟᱵᱟᱭ ᱛᱟᱠᱞᱤᱯ ᱮᱫ ᱢᱮᱭᱟ ᱥᱮ ᱡᱟᱦᱟᱱᱟᱜ? ᱛᱟᱠᱞᱤᱯ ᱫᱚ ᱵᱟᱝ ᱢᱮᱛᱟᱭ᱾ ᱵᱟᱭ ᱛᱟᱠᱞᱤᱯ ᱫᱮᱭᱟ ᱡᱤ᱾ ᱮᱠᱫᱚᱢ ᱵᱟᱭ ᱛᱟᱠᱞᱤᱯ ᱫᱮᱭᱟ᱾ ᱮᱠᱫᱚᱢ ᱵᱟᱭ ᱛᱟᱠᱞᱤᱯ᱾ ᱦᱟᱲᱟᱢ ᱫᱚ ᱪᱮᱫ ᱦᱟᱲᱟᱢ ᱠᱚ ᱢᱮ ᱵᱟᱫᱮ ᱠᱟᱱᱟ, ᱛᱟᱠᱞᱤᱯ ᱜᱮ ᱵᱟᱭ ᱛᱟᱠᱞᱤᱯ ᱫᱮᱭᱟ᱾ ᱦᱟᱲᱟᱢ ᱜᱮ ᱦᱟᱲᱟᱢ ᱟᱠᱟᱱᱟ, ᱢᱮᱱᱠᱷᱟᱱ ᱢᱟᱨᱟᱝ ᱵᱩᱫᱷᱤ ᱫᱚ ᱢᱮᱱᱟᱜ ᱛᱟᱭ ᱜᱮᱭᱟ᱾ ᱵᱟᱹᱲᱤᱭᱟᱹ ᱛᱮ ᱠᱟᱰᱟ ᱵᱟᱲᱟᱭ ᱠᱚ ᱛᱷᱚᱨ᱾ ᱛᱟᱹᱱᱤ ᱵᱩᱥᱟᱹᱜ ᱠᱚ ᱢᱚᱡᱽ ᱛᱮ ᱮᱢᱟ ᱠᱚᱣᱟ᱾ ᱪᱮᱫ ᱯᱮ ᱟᱵᱟᱨ ᱨᱚᱲ ᱫᱟ, ᱤᱧ ᱫᱚ ᱵᱩᱡᱽ ᱦᱚᱸ ᱵᱟᱹᱧ ᱵᱩᱡᱮᱫ ᱛᱟᱵᱮᱱᱟ᱾ ᱵᱟᱝ, ᱠᱟᱰᱟ ᱢᱚᱡᱽ ᱛᱮᱢ ᱨᱟᱲᱟ ᱠᱚᱣᱟ᱾ ᱛᱚᱵᱮ ᱵᱟ, ᱚᱱᱟ ᱠᱩᱰᱟᱹᱢ ᱨᱮ ᱟᱴᱮᱫ ᱠᱚ ᱢᱮᱱᱟᱜ ᱛᱟᱢ, ᱚᱱᱟ ᱞᱤᱧ ᱟᱫᱮᱨ ᱠᱟᱜ ᱚᱲᱟᱜ ᱥᱮᱫ᱾ ᱤᱧ ᱛᱤᱦᱤᱧ ᱠᱷᱚᱱ ᱫᱚ ᱚᱲᱟᱜ ᱨᱮ ᱜᱤᱛᱤᱡ ᱛᱮ᱾ ᱜᱩᱰᱜᱩ ᱵᱮᱴᱟ᱾ ᱦᱮᱸ? ᱫᱩ ᱱᱚᱣᱟ ᱥᱟᱹᱨᱤᱜᱮ ᱟᱹᱰᱤ ᱡᱳᱨ ᱩᱫᱽᱜᱟᱹᱨ ᱠᱟᱱ ᱫᱚ᱾ ᱫᱩ ᱯᱟᱝᱠᱷᱟ ᱵᱮᱱ ᱢᱮᱱ ᱠᱟᱜ ᱠᱤ ᱠᱤᱨᱤᱧ ᱟᱹᱜᱩ ᱠᱟᱫᱟ ᱵᱮᱱ? ᱵᱟᱝ, ᱱᱩᱭ ᱵᱤᱫᱷᱩ ᱢᱟ ᱯᱟᱝᱠᱷᱟ ᱢᱮᱱ ᱠᱮ ᱪᱮᱴᱮ ᱵᱚᱦᱚᱜ ᱩᱫᱽᱜᱟᱹᱨ ᱮᱱ ᱛᱟᱭᱟ᱾ ᱢᱟ ᱪᱤᱠᱟᱹᱭᱟᱢ? ᱚᱱᱟ ᱜᱟᱨᱢᱚᱜ ᱠᱟᱱ ᱫᱚ ᱪᱮᱴᱮ᱾ ᱨᱟᱸᱜᱟᱣ ᱫᱚ ᱪᱮᱫᱟᱜ ᱫᱚ ᱚᱱᱟ ᱪᱩᱞᱦᱟᱹ ᱜᱩᱨᱤᱡ ᱟᱛᱮ ᱵᱟᱢ ᱪᱷᱚᱸᱪ ᱛᱟᱭᱟ ᱵᱚᱦᱚᱜ? ᱦᱩᱭᱩᱜ ᱠᱟᱱᱟ ᱦᱟᱲᱟᱢ᱾ ᱱᱩᱠᱤᱱ ᱫᱚᱠᱤᱱ ᱱᱚᱝᱠᱟᱱ ᱜᱮᱭᱟ, ᱟᱞᱚᱢ ᱟᱥᱠᱤᱛᱚᱜᱼᱟ᱾ ᱮ ᱞᱚᱪᱷᱢᱤ, ᱟᱨᱦᱚᱸ ᱞᱚᱪᱷᱢᱤ᱾ ᱟᱨᱦᱚᱸ ᱞᱚᱪᱷᱢᱤ᱾ ᱮ ᱞᱚᱪᱷᱢᱤ᱾ ᱵᱟᱵᱟ ᱠᱟᱱᱟᱭ ᱭᱟ, ᱜᱚᱜᱚ ᱠᱟᱱᱟ᱾ ᱤᱧ ᱵᱟᱵᱟ ᱱᱩᱭ ᱜᱚᱜᱚ ᱠᱟᱱᱟᱭ᱾ ᱵᱟᱛᱟ ᱧᱩᱛᱩᱢ ᱞᱟᱹᱭ ᱠᱟᱫᱤᱧ ᱠᱟᱱᱟ, ᱮ ᱞᱚᱪᱷᱢᱤ᱾ ᱱᱩᱭ ᱫᱚ ᱞᱚᱪᱷᱢᱤ ᱫᱚ ᱤᱧ ᱵᱟᱝ ᱠᱟᱱᱟᱭ ᱥᱮ ᱜᱚᱜᱚ ᱠᱟᱱᱟᱭ ᱥᱮ? ᱱᱩᱭ ᱦᱚᱸ ᱢᱮᱱᱮᱫ ᱠᱟᱱ᱾ ᱤᱧ ᱫᱚ ᱵᱟᱹᱧ ᱨᱚᱲ᱾ ᱱᱩᱭ ᱦᱚᱸ ᱢᱮᱱᱮᱫ ᱠᱟᱱ, ᱤᱧ ᱫᱚ ᱵᱚᱵᱮ ᱠᱟᱹᱱᱟᱹᱧ, ᱱᱩᱭ ᱫᱚ ᱜᱚᱜᱚ ᱠᱟᱱᱟᱭ᱾ ᱵᱚᱵᱮ ᱮᱱᱠᱷᱟᱱ ᱪᱤᱠᱟᱹᱢ ᱵᱟᱹᱦᱩ ᱠᱟᱱᱟᱭ? ᱤᱧ ᱫᱚ ᱵᱟᱵᱟ ᱠᱟᱹᱱᱟᱹᱧ᱾ ᱦᱚᱸ, ᱵᱟᱵᱟ, ᱤᱧ ᱫᱚ ᱵᱚᱵᱮ ᱠᱟᱹᱱᱟᱹᱧ᱾ ᱦᱚᱸ, ᱵᱚᱵᱮ ᱠᱟᱹᱱᱟᱹᱧ᱾ ᱟᱹᱜᱩᱭ ᱫᱟᱹᱧ ᱛᱚᱵᱮ, ᱦᱮᱸ? ᱦᱳᱭ, ᱦᱳᱭ᱾ ᱜᱚᱜᱚ, ᱞᱟᱹᱰᱩ ᱠᱚᱭ ᱛᱟᱲᱟᱢ, ᱞᱟᱹᱰᱩ ᱠᱚᱭ, ᱞᱟᱹᱰᱩ ᱠᱚᱭ ᱮᱢᱟᱢᱟ᱾ ᱮᱢᱟᱭ ᱠᱚᱭ ᱛᱟᱲᱮᱭᱟ᱾ ᱚᱲᱟᱜ ᱯᱟᱭᱚ ᱠᱚ, ᱚᱱᱮ ᱞᱟᱹᱰᱩ ᱠᱚᱭ ᱛᱟᱲᱟᱢ, ᱞᱟᱹᱰᱩ, ᱞᱟᱹᱰᱩ᱾ ᱦᱮᱸ, ᱩᱥᱟᱹᱨᱟᱢ ᱜᱩᱜᱩ ᱜᱮᱭᱟ᱾ ᱞᱟᱹᱰᱩ ᱠᱚᱭ ᱦᱟᱛᱟᱣ ᱮᱢᱟᱢ᱾ ᱚ, ᱦᱮᱸ, ᱢᱟ ᱠᱚᱭ ᱢᱮ᱾ ᱞᱟᱹᱰᱩ ᱠᱚᱭ ᱢᱮ᱾ ᱤᱧ ᱵᱟᱠᱷᱨᱟ ᱦᱚᱸ, ᱦᱮᱸ᱾ ᱦᱮᱸ, ᱦᱮᱸ᱾ ᱤᱧ ᱫᱚ ᱯᱟᱹᱱᱤᱨ ᱮᱢᱟᱹᱧ ᱢᱮ ᱵᱟᱵᱟ, ᱯᱟᱹᱱᱤᱨ, ᱦᱮᱸ᱾ ᱞᱟᱹᱰᱩ ᱠᱚᱭ ᱢᱮ᱾ ᱦᱮᱸ, ᱟᱫᱚ ᱯᱟᱹᱱᱤᱨ ᱤᱢᱟᱹᱧ ᱢᱟ, ᱤᱧ ᱢᱟ᱾ ᱮ ᱵᱟ, ᱞᱟᱹᱰᱩ ᱠᱚᱭ, ᱦᱳᱭ ᱵᱟᱵᱟ, ᱞᱟᱹᱰᱩ᱾ ᱞᱟᱹᱰᱩ ᱠᱚᱭ ᱢᱮ᱾ ᱮ ᱵᱟᱵᱟ, ᱵᱟ, ᱱᱤᱛᱚᱜ ᱫᱚ ᱟᱹᱰᱤ ᱢᱚᱡᱽ ᱥᱚᱝᱥᱟᱨ ᱪᱟᱞᱟᱜ ᱛᱟᱵᱚᱱᱟ᱾ ᱦᱳᱭ, ᱡᱚᱱᱛᱤ᱾ ᱵᱷᱟᱜᱮ ᱱᱤᱭᱟᱹ ᱠᱚ ᱵᱟᱛᱟᱨ ᱨᱮᱢ ᱟᱹᱜᱩ ᱠᱟᱛᱮ ᱱᱤᱛᱚᱜ ᱨᱟᱹᱵᱤ ᱛᱩᱛᱩᱫ ᱦᱩᱭᱩᱜ ᱠᱟᱱᱟ᱾ ᱚᱱᱟ ᱟᱨ ᱤᱭᱟᱹ ᱥᱚᱸᱜᱮ ᱥᱚᱸᱜᱮ ᱛᱮ ᱢᱟᱛᱠᱚᱢ ᱦᱟᱞᱟᱝ ᱦᱩᱭᱩᱜ ᱠᱟᱱᱟ᱾ ᱛᱚᱵᱮ ᱢᱟ ᱵᱟᱹᱲᱤᱭᱟᱹ ᱛᱮ ᱱᱤᱛᱚᱜ ᱥᱟᱸᱜᱮ ᱥᱟᱸᱜᱮ ᱵᱚᱱ ᱦᱟᱞᱟᱝᱟ᱾ ᱪᱚᱠᱚᱡᱟᱢ ᱵᱟᱱᱟᱨ ᱯᱟᱝᱠᱷᱟ ᱨᱮᱱᱟᱜ ᱛᱟᱨ ᱢᱟ ᱚᱠᱟ ᱴᱷᱮᱡ ᱵᱟᱡ ᱠᱟᱱᱟ, ᱵᱟᱹᱧ ᱪᱷᱟᱰᱟᱣ ᱫᱟᱲᱮᱭᱟᱜ ᱠᱟᱱ ᱛᱟᱦᱮᱱᱟ, ᱢᱤᱫ ᱫᱷᱟᱣ ᱛᱮᱞᱟᱝ ᱟᱹᱜᱩᱭᱟ ᱞᱟᱲᱟ᱾ ᱦᱮᱸ? ᱚᱠᱟ ᱞᱮᱠᱟᱱᱟᱜ ᱯᱟᱝᱠᱷᱟ ᱢᱮᱛᱟᱜ ᱠᱟᱱᱟ? ᱮ ᱵᱟᱹᱵᱩ, ᱞᱟᱹᱴᱩ ᱞᱟᱹᱴᱩ ᱯᱟᱝᱠᱷᱟ ᱠᱟᱱᱟ ᱥᱮ ᱪᱮᱫ? ᱞᱟᱹᱴᱩ ᱞᱟᱹᱴᱩ ᱜᱮᱭᱟ, ᱢᱤᱫᱴᱮᱡ ᱫᱚ ᱞᱟᱹᱴᱩ ᱧᱚᱜ ᱜᱮᱭᱟ, ᱢᱤᱫᱴᱮᱡ ᱠᱟᱹᱴᱤᱡ ᱧᱚᱜ ᱜᱮᱭᱟ᱾ ᱟᱨᱦᱚᱸ ᱮ ᱵᱟᱵᱟ, ᱟᱹᱰᱤ ᱟᱸᱴ ᱨᱮᱭᱟᱲ ᱠᱟᱱᱟ, ᱵᱟᱵᱚᱱ ᱥᱟᱢᱵᱲᱟᱣ ᱫᱟᱲᱮᱭᱟᱜᱼᱟ᱾ ᱥᱟᱢᱵᱲᱟᱣ ᱜᱮᱭᱟᱵᱚᱱ ᱠᱟᱹᱴᱤᱡ ᱫᱚ, ᱢᱤᱫᱴᱮᱡ ᱫᱚ ᱠᱟᱹᱴᱤᱡ ᱧᱚᱜ ᱜᱮᱭᱟ, ᱟᱨᱦᱚᱸ ᱞᱟᱹᱴᱩᱜᱼᱟ, ᱟᱹᱰᱤ ᱟᱸᱴ ᱞᱟᱹᱴᱩᱜᱼᱟ᱾ ᱟᱨᱦᱚᱸ ᱚᱱᱟ ᱠᱷᱚᱱ ᱦᱚᱸ ᱠᱟᱹᱴᱤᱡ ᱠᱟᱹᱴᱤᱡ ᱯᱟᱝᱠᱷᱟ ᱦᱩᱭᱩᱜᱼᱟ᱾ ᱟᱨ ᱪᱮᱫ ᱞᱮᱠᱟ ᱟᱹᱪᱩᱨᱚᱜᱼᱟ? ᱪᱮᱫ ᱞᱮᱠᱟ? ᱪᱮᱫ ᱞᱮᱠᱟ ᱟᱹᱪᱩᱨᱚᱜᱼᱟ? ᱵᱚᱵᱮ, ᱵᱚᱵᱮ, ᱵᱚᱵᱮ᱾ ᱫᱮᱞᱟ ᱞᱟᱝ ᱟᱹᱜᱩᱭᱟ᱾ ᱮ ᱵᱟ, ᱟᱹᱜᱩᱭ ᱫᱟᱞᱤᱧ, ᱦᱳᱭ᱾ ᱦᱳᱭ᱾ ᱫᱮᱞᱟ, ᱫᱮᱞᱟ᱾ ᱢᱟ, ᱢᱟ, ᱢᱟ᱾ ᱟᱡ ᱮᱢ ᱞᱟᱦᱟᱭ ᱵᱩᱭᱮ᱾ ᱩᱱᱟᱹᱜ ᱞᱟᱹᱴᱩ ᱞᱟᱹᱴᱩ ᱥᱟᱬ ᱥᱟᱬ ᱠᱤᱱ ᱦᱟᱨᱟ ᱵᱩᱨᱩᱭᱮᱱᱟ, ᱩᱱᱠᱤᱱᱟᱜ ᱫᱚ ᱵᱩᱫᱽᱫᱷᱤ ᱜᱮ ᱵᱟᱹᱱᱩᱜ ᱛᱟᱹᱠᱤᱱᱟ᱾ ᱪᱤᱠᱟᱹ? ᱞᱮᱠᱟᱛᱮ ᱟᱢ ᱜᱮ ᱪᱮᱫ ᱞᱮᱠᱟᱢ ᱥᱟᱢᱴᱟᱣ ᱠᱟᱜ ᱠᱚᱣᱟ? ᱪᱤᱠᱟᱹᱭᱟᱹᱧ ᱮᱱᱛᱮ, ᱚᱱᱠᱟ ᱜᱮ ᱪᱟᱸᱫᱚ ᱵᱚᱸᱜᱟ ᱮᱢ ᱠᱟᱣᱫᱤᱧᱟ᱾ ᱫᱩ, ᱱᱚᱣᱟ ᱮᱴᱟᱜ ᱜᱮ ᱠᱟᱱ ᱫᱚ᱾ ᱮᱲᱮ ᱯᱟᱝᱠᱷᱟ ᱵᱟᱝ ᱦᱤᱡᱩᱜ ᱠᱟᱱᱟ ᱞᱟᱦᱟ ᱨᱮᱦᱚᱸ᱾ ᱟᱢ ᱫᱚ ᱦᱟᱱᱛᱮ ᱨᱮᱜᱮ ᱛᱟᱦᱮᱱ ᱢᱮ, ᱦᱟᱱᱛᱮ ᱨᱮᱜᱮ ᱛᱟᱦᱮᱱ ᱢᱮ᱾ ᱡᱟ ᱜᱮ ᱤᱧ ᱦᱤᱞᱤ ᱴᱷᱮᱡ ᱜᱮ ᱱᱤᱛ ᱨᱮᱜᱮᱧ ᱥᱟᱵ ᱯᱷᱟᱭᱫᱟ ᱠᱚᱣᱟ᱾ ᱦᱳᱭ ᱵᱟ ᱯᱟᱝᱠᱷᱟ᱾ ᱠᱚᱭᱚᱜ ᱞᱟᱜᱟ ᱞᱮᱱ ᱢᱮᱥᱮ, ᱪᱮᱫ ᱞᱮᱠᱟᱱ ᱯᱟᱝᱠᱷᱟ ᱠᱟᱱ ᱛᱟᱢᱟ? ᱦᱤᱡᱩᱜ ᱢᱮ᱾ ᱚᱱᱛᱮ ᱨᱮᱫᱚ ᱯᱟᱝᱠᱷᱟ ᱫᱚ ᱵᱟᱹᱱᱩᱜᱼᱟ, ᱤᱭᱟᱹ ᱫᱚ ᱵᱮᱴᱨᱤ ᱫᱚ᱾ ᱚᱠᱟ ᱥᱮᱫ ᱵᱷᱟᱲᱟ? ᱪᱮᱫ ᱞᱮᱠᱟᱱ ᱯᱟᱝᱠᱷᱟ ᱛᱮ ᱵᱮᱴᱨᱤ ᱵᱟᱹᱱᱩᱜ ᱠᱷᱟᱱ ᱫᱚ? ᱪᱮᱰᱮ ᱵᱚ ᱪᱤᱞᱤ ᱠᱟᱱᱟ ᱱᱩᱭᱟᱜ ᱟᱠᱷᱲᱟᱭ ᱛᱚᱞᱮᱫ ᱞᱮᱠᱟᱭ ᱜᱚᱴᱟ ᱵᱮᱲᱦᱟᱭ ᱟᱹᱪᱩᱨᱚᱜ ᱠᱟᱱᱟ᱾ ᱟᱠᱷᱲᱟ ᱵᱟᱸᱫᱷᱚᱱ ᱵᱟᱞᱟ᱾ ᱧᱮᱞ ᱠᱮᱫᱟ? ᱱᱚᱣᱟ ᱫᱚ ᱪᱮᱫ ᱞᱮᱠᱟᱱ ᱯᱟᱝᱠᱷᱟ ᱭᱟ ᱜᱩᱲᱜᱩ? ᱪᱮᱫ ᱞᱮᱠᱟᱱ ᱯᱟᱝᱠᱷᱟ ᱭᱟ ᱜᱩᱲᱜᱩ? ᱫᱚᱲᱚᱢᱚᱜ ᱵᱟᱞᱟ᱾ ᱫᱚᱲᱚᱢᱚᱜ ᱵᱟᱞᱟ᱾ ᱟᱵᱮᱱ ᱫᱚ ᱵᱟᱵᱮᱱ ᱦᱚᱭᱚᱝᱚᱜᱼᱟ, ᱠᱷᱟᱹᱞᱤ ᱟᱹᱞᱤᱧ ᱢᱚᱛᱚ ᱞᱤᱧ ᱦᱚᱭᱚᱝᱚᱜᱼᱟ᱾ ᱱᱟᱣᱟ ᱥᱤᱥᱴᱮᱢ ᱯᱟᱝᱠᱷᱟ᱾ ᱚᱱᱛᱮ ᱢᱟ ᱵᱟᱝ ᱦᱚᱭᱟᱨ ᱛᱮ ᱠᱟᱱᱟ, ᱢᱟ ᱫᱮᱞᱟᱝ ᱠᱚᱴᱚᱜᱚᱜ ᱠᱟᱱᱟ᱾ ᱫᱟᱨᱮ᱾ ᱤᱧᱤᱧ ᱵᱮᱠᱟᱨ ᱪᱟᱵᱟᱣ ᱟᱠᱟᱱᱟ᱾ ᱚᱱᱛᱮᱧ ᱪᱟᱞᱟᱜ ᱠᱟᱱ ᱜᱮ ᱥᱚᱡᱟ ᱚᱨ ᱟᱹᱜᱩᱭᱮᱫᱤᱧ ᱠᱟᱱᱟ᱾ ᱵᱟᱝ ᱦᱚᱭᱟᱨ ᱛᱮ ᱦᱚᱸ ᱵᱟᱝ ᱪᱤᱠᱟᱹᱭᱮᱱᱟ? ᱩᱱᱠᱤᱱ ᱢᱟ ᱨᱳᱜᱟ ᱞᱟᱹᱜᱤᱫ ᱟᱞᱟᱝ ᱵᱟᱨ ᱫᱤᱱ ᱦᱚᱸ ᱵᱟᱞᱟᱝ ᱦᱩᱭ ᱞᱮᱱ᱾ ᱟᱨ ᱩᱱᱠᱤᱱ ᱦᱚᱸ ᱮᱠᱫᱚᱢ ᱟᱠᱵᱟᱠᱟ ᱜᱚᱫ ᱞᱟᱹᱜᱤᱫ᱾ ᱪᱮᱫ ᱵᱟᱹᱧ ᱟᱠᱵᱟᱠᱟ, ᱪᱮᱫ ᱵᱟᱹᱧ ᱟᱠᱵᱟᱠᱟᱜᱼᱟ? ᱱᱚᱰᱮ ᱜᱷᱟᱨᱚᱸᱡᱽ ᱵᱟᱝ ᱪᱟᱞᱟᱜ ᱠᱟᱱᱟ, ᱤᱧ ᱫᱚ ᱥᱮᱸᱜᱮᱞ, ᱪᱩᱞᱦᱟᱹ ᱨᱮ ᱥᱮᱸᱜᱮᱞ ᱵᱟᱝ ᱡᱩᱞᱩᱜ ᱠᱟᱱᱟ, ᱤᱧ ᱫᱚ ᱵᱟᱝ ᱡᱩᱞᱩᱜ ᱠᱟᱱᱟ, ᱰᱤᱵᱤᱭᱟ ᱥᱩᱱᱩᱢ ᱞᱤᱧ ᱫᱩᱞᱟᱜ ᱠᱟᱱᱟ᱾ ᱚ, ᱵᱟᱞᱟᱝ ᱫᱩᱞ ᱠᱟᱫᱟ᱾ ᱪᱮᱫᱟᱜ ᱡᱩᱞᱩᱜᱼᱟ ᱡᱮ? ᱟᱫᱚ ᱧᱮᱞᱮᱫ ᱠᱤᱱᱟᱹᱧ ᱵᱟᱹᱦᱩ᱾ ᱟᱢ ᱫᱚ ᱟᱢᱟᱜ ᱢᱚᱛᱚ ᱜᱮ ᱵᱚᱦᱚᱜ ᱢᱮᱱᱟᱜᱼᱟ, ᱟᱞᱮᱭᱟᱜ ᱫᱚ ᱵᱚᱦᱚᱜ ᱫᱚ ᱵᱟᱹᱱᱩᱜᱼᱟ᱾ ᱛᱷᱤᱨᱚᱜ ᱵᱮᱱ ᱥᱮᱭᱟ᱾ ᱦᱮᱸ, ᱢᱟ, ᱟᱞᱚᱢ ᱨᱟᱸᱜᱟᱣ ᱦᱟᱛᱟᱲᱚᱜᱼᱟ᱾ ᱟᱫᱚ ᱟᱢᱟᱜ ᱪᱮᱫ ᱜᱮ, ᱤᱧ ᱞᱤᱢᱵᱟᱹᱲ ᱜᱚᱡ ᱠᱟᱹᱧ ᱢᱮ, ᱤᱧ ᱛᱷᱤᱨᱩᱜᱼᱟ᱾ ᱛᱷᱤᱨᱩᱜ ᱢᱮ ᱟᱢ ᱦᱚᱸ᱾ ᱜᱚᱴᱟ ᱫᱤᱱᱤᱧ ᱛᱷᱤᱨᱩᱜᱼᱟ, ᱞᱤᱢᱵᱟᱹᱲ ᱜᱚᱡ ᱠᱟᱹᱧ ᱢᱮ᱾ ᱛᱷᱤᱨᱩᱜ ᱢᱮ, ᱡᱟᱢᱛᱤ ᱟᱢ ᱪᱟᱯᱲᱟ ᱢᱮᱫ ᱠᱟᱱᱟ᱾ ᱛᱷᱤᱨᱩᱜ ᱢᱮ, ᱛᱷᱤᱨᱩᱜ ᱢᱮ, ᱩᱱᱤ ᱵᱟᱵᱟᱭ ᱨᱚᱲ᱾ ᱦᱤᱡᱩᱜ ᱵᱮᱱ, ᱦᱤᱡᱩᱜ ᱵᱮᱱ ᱭᱟ᱾ ᱪᱮᱫ, ᱪᱮᱫ, ᱪᱮᱫ? ᱯᱟᱹᱱᱰᱤ ᱥᱚ ᱞᱤᱧ ᱞᱟᱹᱭᱟ? ᱫᱩᱨ᱾ ᱚᱲᱟᱜ ᱨᱮᱭᱟᱜ ᱯᱟᱹᱱᱰᱤ ᱥᱚ ᱞᱤᱧ ᱞᱟᱹᱭᱟ᱾ ᱪᱮᱫ ᱠᱟᱱᱟ? ᱪᱮᱫ ᱠᱟᱱᱟ, ᱪᱮᱫ ᱠᱟᱱᱟ, ᱪᱮᱫ ᱠᱟᱱᱟ? ᱟᱫᱚ ᱪᱮᱫ ᱠᱚᱴᱟᱝ ᱥᱮᱫ ᱨᱮᱫᱚ ᱵᱮᱱ ᱫᱚᱦᱚ ᱟᱠᱟᱫ ᱠᱤᱱᱟᱹ? ᱯᱟᱝᱠᱷᱟ, ᱜᱚᱜᱚᱭ ᱯᱟᱝᱠᱷᱟ ᱵᱟᱲᱟᱭᱟ ᱠᱟᱱᱟ ᱵᱮᱱ᱾ ᱫᱮᱞᱟ ᱡᱮ ᱥᱟᱸᱜᱷᱟᱨ ᱞᱟᱝ ᱟᱠᱟ ᱠᱤᱱᱟᱹ᱾ ᱢᱮᱱᱫᱟ ᱪᱮᱫ ᱵᱮᱱ ᱫᱚᱦᱚ ᱟᱠᱟᱫ ᱠᱤᱱᱟ, ᱞᱟᱝ ᱟᱠᱟ ᱠᱤᱱᱟᱹ᱾ ᱯᱟᱝᱠᱷᱟ ᱫᱚ ᱵᱮᱴᱟ ᱚᱲᱟᱜ ᱥᱮᱫ ᱜᱮ ᱫᱚᱨᱠᱟᱨ ᱫᱚ᱾ ᱚ, ᱚᱲᱟᱜ ᱥᱮᱫ ᱜᱮ᱾ ᱟᱫᱚ ᱦᱚᱸ ᱯᱟᱝᱠᱷᱟ ᱫᱚᱠᱤᱱ ᱵᱟᱝ ᱠᱟᱱᱟ ᱥᱮ᱾ ᱴᱷᱤᱠ ᱜᱮᱭᱟ, ᱢᱤᱫ ᱛᱟᱞᱟ ᱠᱤᱱ ᱨᱚᱲ ᱫᱟ᱾ ᱚᱠᱚᱭ ᱤᱭᱟᱹ ᱠᱟᱱᱟ ᱠᱤᱱ ᱵᱟ, ᱦᱟᱱᱦᱟᱨᱤ ᱨᱮᱱ ᱠᱩᱲᱤ ᱜᱤᱫᱽᱨᱟᱹ᱾ ᱦᱟᱱᱦᱟᱨ ᱨᱮᱱ ᱠᱩᱲᱤ ᱜᱤᱫᱽᱨᱟᱹ᱾ ᱟᱡ ᱵᱟᱹᱦᱩ, ᱟᱡ ᱜᱚᱜᱚ ᱫᱚᱞᱟᱝ ᱪᱤᱱᱦᱤ᱾ ᱪᱚᱯᱚᱭᱟ ᱞᱟᱝ ᱜᱚᱜᱚᱣᱟᱭ ᱠᱷᱟᱡ, ᱵᱟᱞᱟᱝ ᱜᱚᱜᱚᱣᱟᱭ ᱠᱷᱟᱡ ᱞᱟᱝ ᱵᱚᱭᱦᱟ ᱵᱚᱱ᱾ ᱦᱮᱸ? ᱟᱡ ᱩᱱᱤ ᱩᱱᱠᱤᱱ ᱠᱤᱱ ᱜᱚᱜᱚᱭᱟ, ᱟᱞᱟᱝ ᱦᱚᱸᱞᱟᱝ ᱜᱚᱜᱚ ᱠᱤᱱᱟ, ᱜᱚᱜᱚᱭᱟᱞᱟᱝ, ᱵᱟᱵᱚᱱ ᱵᱚᱭᱦᱟᱜᱼᱟ? ᱟᱹᱰᱤ ᱛᱮ ᱢᱩᱥᱠᱤᱞ ᱮᱢ ᱟᱹᱭᱠᱟᱹᱣᱟ᱾ ᱮ ᱜᱚ, ᱠᱟᱹᱴᱤᱡ ᱧᱮᱞ ᱧᱚᱜ ᱢᱮᱥᱮ᱾ ᱟᱫᱚ ᱰᱚᱵᱚᱜ ᱠᱤᱱ ᱢᱮ᱾ ᱫᱟᱜ ᱟᱹᱜᱩ ᱠᱤᱱ ᱢᱮ᱾ ᱫᱟᱜ ᱟᱹᱜᱩ ᱠᱤᱱ ᱢᱮ, ᱫᱟᱜ᱾ ᱫᱟᱜ ᱟᱹᱜᱩ ᱠᱤᱱ ᱢᱮ᱾ ᱩᱱᱤ ᱦᱚᱸ ᱟᱹᱰᱤ ᱞᱟᱹᱴᱩ ᱞᱟᱹᱴᱩᱢ ᱫᱟᱜ ᱟᱹᱜᱩᱭᱮᱫ ᱠᱟᱱ, ᱤᱧ ᱜᱚᱜᱚ ᱦᱚᱸ᱾ ᱪᱮᱫ ᱞᱮᱠᱟᱱᱤᱧ ᱧᱟᱢ ᱠᱟᱫᱮᱭᱟ᱾ ᱦᱳᱭ᱾ ᱩᱱ ᱫᱚ ᱵᱟᱝ ᱦᱩᱭᱩᱜ ᱛᱮ ᱠᱟᱱᱟ᱾ ᱚᱱᱛᱮ ᱯᱷᱟᱨᱟᱠᱚᱜ ᱢᱮ᱾ ᱚᱸᱰᱮ ᱤᱧ ᱫᱚ ᱪᱮᱫ, ᱤᱧ ᱦᱤᱞᱤ ᱠᱟᱱᱟ ᱪᱮᱫ? ᱚᱱᱟ ᱵᱚᱛᱚᱞ ᱫᱚ ᱞᱚᱴᱟᱢ ᱟᱹᱜᱩ ᱞᱮᱠᱷᱟᱡ᱾ ᱢᱟ, ᱢᱟ᱾ ᱦᱳᱭ, ᱟᱢ ᱫᱚ ᱦᱚᱸᱜᱼᱚᱭ ᱱᱚᱣᱟ ᱞᱟᱹᱜᱤᱫ ᱱᱚᱰᱮᱢ ᱟᱹᱜᱩ ᱟᱠᱟᱫᱤᱧᱟ? ᱟᱢ ᱫᱚ ᱱᱚᱜᱼᱚ ᱱᱚᱣᱟ ᱞᱟᱹᱜᱤᱫ ᱱᱚᱣᱟ ᱩᱱᱤᱢ ᱟᱹᱜᱩ ᱟᱠᱟᱫᱮᱭᱟ ᱟᱢ? ᱤᱧ ᱞᱟᱹᱜᱤᱫ ᱟᱢ ᱜᱚᱜᱚ ᱵᱟᱹᱧ ᱟᱹᱜᱩ ᱟᱠᱟᱫᱮ᱾ ᱦᱳᱭ᱾ ᱟᱨ ᱱᱩᱭ ᱵᱩᱲᱦᱤ, ᱚᱱᱟ ᱫᱚ ᱦᱟᱺᱰᱤ ᱟᱹᱠᱷᱨᱤᱧ ᱮ ᱪᱟᱞᱟᱜ ᱠᱟᱱᱟ᱾ ᱫᱤᱱᱟᱹᱢ ᱦᱤᱞᱳᱜ, ᱫᱤᱱᱟᱹᱢ ᱦᱤᱞᱳᱜ ᱦᱟᱺᱰᱤ ᱟᱹᱠᱷᱨᱤᱧ᱾ ᱦᱟᱺᱰᱤ ᱟᱹᱠᱷᱨᱤᱧ ᱵᱩᱡᱷᱟᱹᱣ ᱛᱟᱢᱟ᱾ ᱟᱨ ᱟᱢ ᱫᱚ ᱱᱚᱰᱮᱢ ᱟᱹᱜᱩ ᱟᱠᱟᱫ ᱞᱤᱧᱟ, ᱪᱮᱫ ᱞᱟᱹᱜᱤᱫ ᱟᱹᱜᱩ ᱟᱠᱟᱫ ᱞᱤᱧᱟ, ᱞᱟᱹᱭ ᱢᱮᱥᱮ? ᱤᱨᱩ ᱵᱮᱱᱟ, ᱡᱚᱢ ᱵᱮᱱᱟ ᱞᱟᱝ, ᱡᱚᱢ ᱵᱮᱱᱟ ᱞᱟᱹᱜᱤᱫ ᱟᱹᱜᱩ ᱠᱟᱜ ᱵᱮᱱᱟ᱾ ᱱᱚᱰᱮ ᱢᱚᱡᱽ ᱚᱱᱟ ᱵᱤᱫᱷᱩᱣᱟᱹ ᱱᱩᱭ ᱦᱟᱲᱟᱢ ᱦᱚᱸ ᱠᱚᱲᱟ ᱪᱟᱵᱟᱣ ᱠᱟᱱᱟ᱾ ᱵᱤᱫᱷᱩᱣᱟᱹ ᱢᱟ ᱨᱟᱸᱜᱟᱜ ᱠᱟᱱᱟ᱾ ᱠᱮᱴᱮᱡ ᱵᱚᱦᱚᱜ ᱞᱟᱝ ᱚᱱᱟ᱾ ᱟᱫᱚ ᱚᱠᱚᱭ ᱵᱟᱲᱟᱭ ᱠᱟᱱ ᱛᱟᱦᱮᱸ ᱞᱮᱭᱟ ᱱᱩᱭ ᱨᱮᱱ ᱵᱟᱨᱭᱟ ᱠᱩᱲᱤ ᱢᱮᱱᱟᱜ ᱠᱤᱱᱟ ᱢᱮᱱᱛᱮ ᱫᱚ? ᱠᱷᱟᱹᱞᱤᱧ ᱟᱸᱡᱚᱢ ᱟᱠᱟᱫ ᱛᱟᱦᱮᱸ, ᱢᱮᱱᱫᱟ ᱦᱳᱥᱴᱮᱞ ᱨᱮ, ᱦᱳᱥᱴᱮᱞ ᱨᱮᱠᱤᱱ ᱛᱟᱦᱮᱸ ᱠᱟᱱᱟ᱾ ᱟᱫᱚ ᱦᱳᱥᱴᱮᱞ ᱨᱮᱫᱚ ᱪᱤᱠᱟᱹᱛᱮ ᱟᱵᱮᱱ ᱫᱚᱵᱮᱱ ᱵᱚᱞᱚᱭᱮᱱᱟ? ᱦᱳᱥᱴᱮᱞ ᱨᱮᱜᱮ ᱢᱟᱞᱤᱧ ᱚᱸᱰᱮ ᱩᱱᱠᱤᱱ ᱠᱤᱱ ᱮᱠᱡᱟᱢ ᱠᱤᱱᱟ, ᱩᱱᱠᱤᱱ ᱠᱤᱱ ᱠᱚᱲᱟ ᱠᱤᱱ ᱦᱟᱨᱟᱭᱮᱱ ᱛᱟᱢᱟ, ᱪᱮᱫ ᱵᱚᱭᱦᱟ ᱟᱢ ᱫᱚ ᱱᱚᱣᱟ ᱠᱚᱫᱚ ᱠᱟᱹᱛᱩ ᱵᱟᱝ ᱪᱟᱵᱟᱣ ᱠᱟᱱ ᱛᱟᱢᱟ ᱱᱤᱛ ᱫᱷᱟᱹᱵᱤᱡ? ᱛᱚᱵᱮ ᱦᱳᱥᱴᱮᱞ ᱨᱮ ᱩᱱᱠᱤᱱ ᱠᱤᱱ ᱮᱠᱡᱟᱢ ᱮᱫ ᱛᱟᱦᱮᱸ, ᱟᱹᱞᱤᱧ ᱞᱤᱧ ᱫᱩ ᱡᱟᱢ ᱠᱮᱫᱟ, ᱚᱱᱟ ᱫᱩ ᱡᱟᱢ ᱜᱮ ᱱᱚᱸᱰᱮ ᱞᱤᱧ ᱟᱹᱜᱩ ᱠᱮᱫᱟ᱾ ᱟᱞᱚᱢ ᱨᱟᱸᱜᱟᱣ, ᱵᱚᱦᱚᱜ ᱨᱮ ᱰᱷᱮᱠᱚᱡ ᱞᱟᱝ ᱵᱷᱩᱨᱤᱱᱟ, ᱢᱟ ᱵᱚᱦᱚᱜ ᱠᱟᱱ ᱛᱟᱢᱟ᱾ ᱨᱟᱸᱜᱟᱣ ᱦᱚᱪᱚ ᱟᱹᱠᱤᱱ ᱜᱮ ᱠᱩᱲᱤ, ᱟᱨ ᱱᱩᱭ ᱠᱩᱲᱤ ᱫᱚ ᱜᱚᱜᱚ ᱠᱟᱱᱟ ᱱᱩᱭ ᱢᱟ᱾ ᱪᱮᱫ ᱟᱯᱮ ᱫᱚᱯᱮ ᱯᱟᱱᱛᱷᱟ ᱠᱟᱛᱮ ᱵᱟᱹᱱᱩᱭᱟ? ᱤᱧ ᱨᱮᱱ ᱠᱩᱲᱤ ᱯᱮ ᱟᱹᱜᱩ ᱠᱤᱱᱟ ᱟᱨᱦᱚᱸ? ᱢᱟ ᱩᱱᱤ ᱦᱚᱸ ᱠᱟᱹᱲᱤ ᱱᱟᱭ ᱠᱟᱹᱲᱤ, ᱩᱱᱤ ᱦᱚᱸ ᱨᱟᱸᱜᱟ, ᱟᱹᱰᱤ ᱨᱟᱸᱜᱟ᱾ ᱪᱮᱫ ᱜᱮ ᱧᱮᱞ ᱧᱟᱢ ᱠᱟᱱᱟ? ᱟᱞᱚᱢ ᱦᱟᱸᱜ ᱟᱹᱰᱩᱢ ᱜᱚᱜᱚᱭᱮᱢ ᱫᱟᱞ ᱞᱮᱢ ᱜᱮ᱾ ᱟᱹᱰᱩ ᱛᱤᱧ ᱜᱚᱜᱚᱭᱟ, ᱟᱢ ᱢᱟ ᱟᱹᱜᱩ ᱠᱟᱛᱮ ᱥᱮ ᱵᱟᱹᱧ ᱜᱚᱜᱚ ᱠᱮᱫᱮ? ᱟᱢ ᱦᱚᱸ ᱵᱟᱢ ᱞᱟᱹᱭ ᱫᱟᱲᱮᱭᱟᱜ ᱠᱟᱱᱟ, ᱤᱧ ᱜᱚᱜᱚ᱾ ᱧᱮᱞ ᱢᱮ, ᱟᱯᱮᱭᱟᱜ ᱱᱟᱠᱷᱨᱟ ᱫᱚ ᱥᱟᱱᱟᱢ ᱞᱮ ᱧᱮᱞ ᱠᱮᱫᱟ, ᱟᱞᱮ ᱫᱚ ᱩᱰᱩᱠ ᱪᱟᱞᱟᱜ ᱠᱟᱱᱟ᱾ ᱟᱢ ᱠᱩᱲᱤ ᱩᱛᱟᱹᱨ ᱪᱟᱵᱟᱭᱮᱱᱟ᱾ ᱟᱵᱮᱱ ᱫᱚ ᱪᱮᱫ ᱵᱮᱱ ᱪᱤᱠᱟᱹ ᱠᱟᱱᱟ? ᱦᱮᱸ? ᱪᱮᱫ ᱟᱵᱮᱱ ᱦᱚᱸ ᱵᱟᱵᱮᱱ ᱵᱟᱲᱟᱭᱟ ᱢᱮᱱᱛᱮ ᱤᱧ ᱜᱚᱜᱚ ᱵᱚᱞᱚ ᱟᱠᱟᱱᱟ, ᱤᱧ ᱜᱚᱜᱚ ᱵᱚᱞᱚ ᱟᱠᱟᱱᱟ᱾ ᱟᱞᱚᱢ ᱥᱩᱨᱩᱜᱼᱟ, ᱵᱟᱝ ᱦᱚᱧᱦᱟᱨ ᱢᱮ ᱠᱟᱱᱟ᱾ ᱵᱩᱜᱤ ᱵᱟᱝ ᱦᱚᱧᱦᱟᱨᱤᱧ᱾ ᱟᱞᱮ ᱫᱚ ᱵᱟᱞᱮ ᱛᱟᱦᱮᱱᱟ ᱱᱚᱣᱟ ᱜᱷᱟᱨᱚᱸᱡᱽ ᱨᱮᱫᱚ᱾ ᱪᱚᱞᱚ, ᱟᱯᱮᱭᱟᱜ ᱱᱟᱠᱷᱨᱟ ᱞᱮ ᱧᱮᱞ ᱠᱮᱫᱟ᱾ ᱫᱮᱞᱟ ᱵᱚᱱ ᱚᱲᱟᱜ ᱛᱮ᱾ ᱟᱞᱚᱢ ᱪᱟᱞᱟᱜᱼᱟ᱾ ᱟᱢ ᱟᱢᱨᱮᱱ ᱠᱩᱲᱤ ᱫᱚ ᱵᱟᱢ ᱞᱟᱹᱭᱟᱫ ᱠᱤᱱ ᱛᱟᱦᱮᱱᱟ? ᱜᱚᱡᱚᱜ ᱯᱮ, ᱜᱚᱡᱚᱜ ᱯᱮ᱾ ᱤᱧ ᱫᱚ ᱪᱮᱠᱟᱧ ᱵᱟᱲᱟᱭ ᱠᱟᱱᱟ, ᱟᱞᱟᱝ ᱨᱮᱱ ᱠᱚᱲᱟ ᱠᱩᱲᱤ ᱦᱚᱸᱠᱚ ᱢᱤᱫ᱾ ᱧᱮᱞ ᱢᱮ, ᱱᱚᱰᱮ ᱤᱧ ᱛᱟᱦᱮᱱᱟ, ᱵᱟᱠᱷᱟᱡ ᱤᱧ ᱜᱚᱜᱚ, ᱟᱨ ᱵᱟᱠᱷᱟᱡ ᱤᱧ ᱪᱟᱞᱟᱜ ᱠᱟᱱᱟ, ᱵᱩᱡᱷᱟᱹᱣ? ᱛᱤᱨᱩ ᱢᱮ ᱟᱢ ᱦᱚᱸ ᱯᱟᱜᱽᱞᱤ᱾ ᱤᱧ ᱵᱮᱜᱟᱨ ᱜᱚᱫ ᱠᱟᱹᱫᱟᱹᱧ᱾ ᱵᱮᱜᱟᱨ ᱵᱟᱞᱟ ᱯᱟᱲᱟᱣ ᱠᱟᱱᱟ, ᱵᱮᱜᱟᱨ ᱵᱟᱞᱟ ᱯᱟᱲᱟᱣ᱾ ᱦᱳᱭ᱾ ᱛᱤᱸᱜᱩ ᱢᱮ, ᱛᱤᱸᱜᱩ ᱢᱮ᱾ ᱱᱚᱛᱮ, ᱦᱟᱯᱮ, ᱦᱟᱯᱮ, ᱱᱚᱛᱮ ᱢᱮ, ᱱᱚᱛᱮ ᱢᱮ᱾ ᱚᱱᱟ ᱵᱟᱢ ᱜᱤᱰᱤ ᱠᱟᱛᱮ ᱦᱟᱞᱟᱝ ᱠᱤᱱ ᱢᱮ᱾ ᱦᱮᱸ, ᱠᱤᱨᱤᱧ ᱟᱹᱜᱩ ᱦᱚᱪᱚ ᱢᱮᱭᱟ, ᱧᱮᱞ ᱢᱮ᱾ ᱦᱮᱸ, ᱪᱮᱰᱮ ᱵᱚᱦᱚᱜ ᱠᱟᱱᱟ ᱧᱮᱞ᱾ ᱪᱮᱰᱮ ᱵᱚᱦᱚᱜ ᱠᱟᱱᱟᱢ᱾ ᱵᱟᱯᱞᱟ ᱵᱮᱱ, ᱜᱟᱨᱚ ᱫᱚᱢ ᱜᱟᱱ ᱵᱟᱯᱞᱟ ᱵᱮᱱ᱾ ᱠᱚᱭᱚᱜ ᱠᱟᱜ ᱞᱮ ᱟᱞᱮ᱾ ᱫᱮᱞᱟ ᱥᱤᱸᱫᱽᱨᱟᱹ ᱫᱟᱱ ᱞᱟᱝ ᱫᱚᱱ ᱛᱟᱹᱠᱤᱱᱟ᱾ ᱡᱚᱵᱚᱨᱫᱚᱥᱛᱤ ᱫᱚ ᱠᱟᱱᱟᱧ ᱠᱩᱴᱩᱢ ᱜᱚᱜ ᱠᱟᱜ ᱢᱮᱭᱟ᱾ ᱚᱠᱚᱭ? ᱟᱢ ᱫᱚ ᱯᱩᱴᱠᱟᱹ᱾ ᱪᱮᱫ ᱮᱢ ᱪᱟᱞᱟᱣ ᱠᱟᱭᱟ? ᱚᱱᱟ ᱪᱮᱫ ᱞᱮᱠᱟ? ᱚᱠᱚᱭ ᱟᱢ? ᱟᱵᱮᱱᱟᱜ ᱥᱚᱨᱚᱢ ᱢᱟ ᱥᱮᱛᱟᱭ ᱛᱚᱜᱚᱡ ᱠᱮᱫ᱾ ᱟᱵᱚ ᱵᱟᱭ ᱛᱚᱜᱚᱡ ᱠᱮᱫᱟ ᱥᱮᱛᱟ᱾ ᱟᱢᱟᱜ ᱦᱚᱸ ᱥᱚᱨᱚᱢ ᱵᱟᱹᱱᱩᱜᱼᱟ᱾ ᱵᱟᱹᱱᱩᱜᱼᱟ ᱚᱸᱰᱮ᱾ ᱞᱟᱡᱟᱣ ᱢᱮᱱᱟᱜ ᱛᱟᱢᱟ ᱟᱢᱟᱜ? ᱨᱤᱠᱥᱟ ᱨᱮᱠᱚ ᱫᱮᱡ ᱠᱮᱫᱟ, ᱠᱚ ᱰᱷᱤᱞᱩ ᱠᱟᱜ ᱛᱟᱢᱟ᱾ ᱟᱢ ᱵᱟᱝ ᱦᱤᱡᱩᱜᱼᱟ᱾ ᱵᱟᱨᱚᱱ ᱪᱟᱠᱟ ᱜᱟᱹᱰᱤ ᱡᱩᱞ ᱞᱮᱫᱟ ᱥᱮ, ᱚᱱᱟ ᱛᱮ ᱜᱚᱴᱟ ᱠᱚ ᱜᱚᱜ ᱠᱮᱫᱮᱭᱟ, ᱤᱧ ᱜᱮ ᱦᱮᱡ ᱠᱟᱱᱟ᱾ ᱱᱩᱭ ᱟᱭᱳ ᱦᱚᱲᱮᱢ ᱥᱟᱢᱡᱷᱟᱣᱮᱭᱟ ᱪᱮᱰᱮ, ᱵᱟᱠᱷᱟᱱ ᱟᱹᱰᱤ ᱵᱟᱹᱥᱤᱧ ᱛᱟᱣᱟ ᱜᱮᱭᱟ ᱛᱮ ᱪᱮᱰᱮ᱾ ᱱᱩᱭ ᱟᱭᱳ ᱦᱚᱲᱮᱢ ᱥᱟᱢᱡᱷᱟᱣᱮᱭᱟ, ᱵᱟᱠᱷᱟᱱ ᱞᱟᱹᱭᱟᱢ ᱠᱟᱹᱱᱟᱹᱧ ᱟᱹᱰᱤ ᱡᱩᱫᱟᱹ᱾ ᱛᱷᱤᱨᱚᱜ ᱢᱮᱭᱟ᱾ ᱚᱠᱚᱭ ᱱᱩᱭ ᱦᱚᱸ ᱤᱧ ᱛᱷᱤᱨ, ᱢᱟ ᱛᱷᱤᱨ ᱵᱩᱡᱷᱟᱹᱣ ᱠᱚ ᱢᱟ᱾ ᱢᱟ ᱵᱟᱯᱞᱟ ᱵᱮᱱ, ᱟᱵᱮᱱ ᱜᱮ ᱵᱟᱯᱞᱟ ᱵᱮᱱ᱾ ᱞᱟᱦᱟ ᱵᱤᱭᱟᱹ ᱦᱟᱲᱟᱢ᱾ ᱵᱟᱯᱞᱟ ᱵᱮᱱ, ᱵᱟᱯᱞᱟ, ᱵᱟᱯᱞᱟ ᱵᱮᱱ᱾ ᱟᱹᱞᱤᱧ ᱫᱚᱞᱤᱧ ᱠᱚᱲᱟ ᱜᱤᱫᱽᱨᱟᱹ ᱠᱟᱱᱟᱞᱤᱧ, ᱡᱚᱱᱚᱢ ᱠᱟᱱᱟ, ᱟᱹᱞᱤᱧ ᱫᱚ ᱟᱹᱣᱲᱤ ᱜᱮᱢ ᱡᱚᱱᱚᱢ ᱠᱟᱜ ᱞᱤᱧᱟ, ᱨᱚᱠ ᱨᱚᱠᱚ ᱨᱚᱠᱞᱟ ᱪᱟᱴᱟ, ᱦᱮᱸ? ᱟᱢ ᱜᱮ ᱵᱟᱢ ᱢᱚᱠᱚᱧᱚᱜ ᱠᱟᱱᱟ? ᱵᱟᱹᱦᱩ ᱡᱚᱢ ᱟᱢ ᱜᱮ ᱮᱨᱟ ᱡᱚᱢ ᱛᱮ ᱵᱟᱢ ᱢᱚᱠᱚᱧᱚᱜ ᱠᱟᱱᱟ, ᱟᱢ? ᱪᱤᱞᱤ ᱠᱟᱱᱟᱢ? ᱪᱤᱞᱤ ᱠᱟᱱᱟᱢ ᱟᱢ? ᱪᱤᱞᱤ ᱠᱟᱱᱟᱢ? ᱵᱤᱫᱚ ᱢᱮ᱾ ᱟᱢᱮᱢ ᱡᱚᱥ ᱮᱱᱟ ᱡᱟᱹᱛᱤ? ᱟᱭ ᱜᱩᱲᱜᱩ ᱤᱧ ᱡᱚᱥ ᱮᱱᱟ᱾ ᱜᱩᱲᱜᱩ ᱠᱟᱱᱟᱭ ᱠᱩᱴᱟᱹᱢ ᱠᱤᱫᱤᱧ᱾ ᱛᱚ ᱚᱠᱚᱭ ᱩᱱᱤ ᱪᱮᱰᱮ ᱞᱟᱦᱟ ᱫᱚᱢ ᱞᱟᱦᱟ ᱵᱟᱲᱟᱭ ᱠᱟᱱᱟ ᱟᱢ ᱦᱚᱸ᱾ ᱟᱵᱮᱱ ᱪᱮᱫ ᱵᱮᱱ ᱢᱮᱱᱫᱟ, ᱟᱹᱞᱤᱧ ᱞᱮ ᱵᱚᱭᱦᱟᱜᱼᱟ ᱥᱮ ᱟᱵᱮᱱ ᱵᱮᱱ ᱵᱟᱯᱞᱟᱜᱼᱟ? ᱤᱧ ᱱᱩᱠᱤᱱ ᱥᱮᱛᱟ ᱥᱟᱹᱜᱟᱹᱭ ᱵᱩᱭ ᱦᱟᱲᱟᱢ ᱵᱩᱲᱦᱤ᱾ ᱦᱮᱸ? ᱟᱵᱮᱱ ᱵᱮᱱ ᱢᱤᱫ ᱴᱷᱮᱡᱚᱜᱼᱟ ᱥᱮ ᱦᱚᱯᱚᱱ ᱞᱤᱧ ᱟᱹᱜᱩ ᱠᱟᱜ ᱱᱩᱠᱤᱱ ᱟᱞᱮ ᱞᱮ ᱢᱤᱫ ᱴᱷᱮᱡᱚᱜᱼᱟ? ᱦᱮᱸ? ᱪᱟᱵᱟ ᱦᱟᱲᱟᱢ ᱵᱟᱹᱧ ᱢᱤᱫ ᱴᱷᱮᱡ ᱱᱚᱛᱮ ᱵᱷᱮᱜᱟᱨ ᱵᱷᱮᱜᱟᱨ ᱫᱟᱠᱟ ᱞᱮ ᱡᱚᱢᱟ᱾ ᱚᱠᱚᱭ ᱫᱤᱱ ᱢᱟᱱ ᱢᱤᱫ ᱴᱷᱮᱡ ᱠᱚᱣᱟ ᱡᱟᱦᱟᱱᱟᱜ ᱦᱮᱸ? ᱵᱷᱮᱜᱟᱨ ᱨᱮᱵᱚᱱ ᱡᱚᱢᱟ, ᱟᱢ ᱛᱷᱤᱨ ᱨᱮ ᱟᱞᱚᱢ ᱡᱚᱢᱟ᱾ ᱦᱮᱸ, ᱢᱟ᱾ ᱵᱷᱮᱜᱟᱨ ᱨᱮ ᱡᱚᱢᱟ ᱛᱟᱹᱨᱤ ᱨᱮᱫᱚ ᱵᱟᱝ, ᱟᱫᱚ ᱛᱤᱱᱟᱹᱜ ᱞᱟᱹᱴᱩ ᱵᱷᱮᱜᱟᱨ ᱢᱮᱱᱟᱜᱼᱟ ᱵᱚᱞᱮ? ᱮᱭᱟ, ᱢᱟᱱᱮ ᱵᱷᱮᱜᱟᱨᱚᱜᱼᱟ ᱵᱚᱱ᱾ ᱵᱷᱮᱜᱟᱨ, ᱵᱷᱮᱜᱟᱨ ᱠᱟᱛᱮ ᱵᱚᱱ ᱡᱚᱢᱟ᱾ ᱦᱮᱸ, ᱵᱷᱮᱜᱟᱨ ᱵᱚᱱ, ᱢᱤᱫᱴᱮᱡ ᱡᱟᱸᱜᱟ ᱦᱚᱱᱛᱮ ᱤᱫᱤ ᱠᱟᱹᱛᱤᱧ ᱢᱮ, ᱢᱤᱫᱴᱮᱡ ᱡᱟᱸᱜᱟ ᱦᱚᱱᱛᱮ ᱤᱫᱤ ᱠᱟᱹᱛᱤᱧ ᱢᱮ᱾ ᱭᱟ, ᱵᱷᱮᱜᱟᱨ ᱢᱟ᱾ ᱪᱮᱫ ᱮᱢ ᱨᱚᱠ ᱨᱚᱠᱚᱢ ᱛᱷᱤᱨ ᱱᱟ? ᱪᱮᱫ ᱤᱧ ᱛᱷᱤᱨ ᱠᱟᱱᱟ? ᱞᱟᱲᱟᱜ ᱠᱟᱱ ᱜᱮᱭᱟᱹᱧ᱾ ᱞᱟᱲᱟᱜ ᱵᱮᱱ, ᱞᱟᱲᱟᱜ ᱵᱮᱱ, ᱟᱨᱦᱚᱸ ᱞᱟᱲᱟᱜ ᱵᱮᱱ, ᱚᱠᱟ ᱠᱚᱨᱮ ᱵᱟᱵᱮᱱ ᱞᱟᱲᱟᱣ ᱞᱟᱲᱟᱜ ᱵᱮᱱ᱾ ᱞᱟᱲᱟᱜ ᱵᱮᱱ᱾ ᱪᱮᱰᱮ ᱢᱟ, ᱛᱟᱹᱯᱤᱥ ᱵᱟᱝ ᱪᱟᱵᱟᱜᱼᱟ, ᱪᱮᱰᱮ ᱵᱚᱞᱟ ᱴᱷᱚᱠ ᱛᱟᱢᱟ ᱨᱚᱠᱞᱟ᱾ ᱵᱟᱝ, ᱱᱚᱜᱼᱚ ᱱᱚᱝᱠᱟᱱ ᱦᱚᱲ ᱠᱟᱱᱟ᱾ ᱵᱚᱦᱚᱜ ᱨᱮ ᱥᱟᱥᱟᱝ ᱤᱧ ᱨᱤᱫᱟ᱾ ᱨᱟᱸᱜᱟᱜ ᱛᱤᱧ᱾ ᱢᱟ ᱟᱫᱚ ᱪᱮᱫ ᱪᱮᱠᱟ ᱦᱩᱭᱩᱜᱼᱟ? ᱤᱧ ᱫᱚ ᱵᱚᱦᱚᱜ ᱵᱟᱭ ᱠᱟᱹᱢᱤᱭᱮᱫ ᱛᱤᱧᱟᱹ᱾ ᱪᱮᱫ ᱵᱚᱦᱚᱜ ᱵᱟᱭ ᱠᱟᱹᱢᱤ ᱛᱟᱵᱮᱱ? ᱵᱟᱯᱞᱟᱜ ᱵᱮᱱ᱾ ᱵᱚᱦᱚᱜ ᱵᱟᱭ ᱠᱟᱹᱢᱤᱭᱮᱫ ᱛᱟᱢᱟ, ᱪᱮᱰᱮ ᱵᱚᱦᱚᱜ ᱞᱟᱭᱤᱱ ᱞᱟᱝ ᱡᱚᱲᱟᱣ ᱛᱟᱢᱟ, ᱟᱡ ᱛᱮ ᱠᱟᱹᱢᱤ ᱛᱟᱢᱟ᱾ ᱦᱳᱭ᱾ ᱟᱵᱮᱱ ᱫᱚᱵᱮᱱ ᱦᱟᱲᱟᱢ ᱱᱟ, ᱵᱩᱲᱦᱤ ᱱᱟ ᱵᱮᱱ, ᱞᱟᱡᱟᱣ ᱵᱟᱹᱱᱩᱜ ᱛᱟᱵᱮᱱᱟ? ᱦᱮᱸ? ᱱᱮᱛᱟᱨ ᱫᱚ ᱵᱟᱵᱟᱣᱟᱜ ᱟᱭᱫᱟᱹᱨᱤ ᱫᱚ ᱵᱟᱝ ᱪᱟᱞᱟᱜᱼᱟ, ᱵᱮᱴᱟᱣᱟᱜ ᱟᱭᱫᱟᱹᱨᱤ ᱪᱟᱞᱟᱜᱼᱟ᱾ ᱛᱚᱵᱮ? ᱛᱤᱨᱩᱵ ᱵᱮᱱ ᱟᱢ, ᱦᱳ, ᱛᱤᱨᱩᱵ ᱵᱮᱱ, ᱟᱢ ᱛᱷᱤᱨ ᱠᱟᱱᱟ ᱢᱟ᱾ ᱭᱟ, ᱢᱮᱱᱫᱟ ᱪᱮᱫ ᱵᱮᱱ ᱛᱷᱤᱨ ᱠᱟᱱᱟ? ᱟᱢ ᱠᱚ ᱥᱟᱢᱡᱷᱟᱣ ᱮᱢ᱾ ᱱᱩᱭ ᱦᱚᱸ ᱵᱟᱭ ᱪᱮᱫ ᱦᱚᱸ ᱵᱟᱭ ᱵᱟᱲᱟᱭ, ᱪᱮᱫ ᱤᱧ ᱢᱟᱰᱣᱟ ᱵᱟᱵᱮᱨ ᱵᱚᱦᱚᱜ ᱩᱭᱟᱹ᱾ ᱟᱸᱡᱚᱢ ᱢᱮ᱾ ᱵᱩᱜᱤ ᱵᱟᱝ ᱦᱚᱧᱦᱟᱨᱤᱧ ᱜᱮ᱾ ᱵᱟᱝ ᱠᱟᱱᱟᱭ᱾ ᱟᱞᱮ ᱫᱚ ᱚᱠᱚᱭ ᱦᱚᱸ ᱵᱟᱞᱮ ᱛᱟᱦᱮᱱᱟ ᱱᱚᱣᱟ ᱜᱷᱟᱨᱚᱸᱡᱽ ᱨᱮᱫᱚ᱾ ᱟᱯᱮ ᱟᱯᱟ ᱦᱚᱸ ᱫᱚ ᱡᱚᱛᱚ ᱞᱮ ᱧᱮᱞ ᱪᱟᱵᱟ ᱠᱮᱫᱟ, ᱞᱮ ᱵᱟᱰᱟᱭ ᱠᱮᱫᱟ ᱪᱮᱫ ᱞᱮᱠᱟᱱ ᱦᱚᱲ ᱠᱟᱱᱟ ᱯᱮ, ᱵᱩᱡᱷᱟᱹᱣ? ᱢᱟ ᱵᱮᱱ ᱡᱟᱦᱟᱸ ᱞᱮᱠᱟ ᱜᱮ, ᱮᱲᱮ ᱵᱟᱝ ᱦᱚᱧᱦᱟᱨ, ᱟᱞᱚᱢ ᱢᱟᱱᱟᱣ ᱦᱚᱸ ᱵᱟᱝ ᱦᱚᱧᱦᱟᱨ ᱢᱮ, ᱡᱟᱦᱟᱸ ᱞᱮᱠᱟ ᱜᱮ᱾ ᱟᱞᱟᱝ ᱵᱟᱦᱚᱧᱦᱟᱨ ᱠᱟᱱᱟ ᱢᱮᱭᱟ᱾ ᱟᱹᱰᱤ ᱫᱚᱜᱽᱞᱟ ᱠᱟᱱᱟᱭ᱾ ᱦᱚᱸᱜᱼᱚᱭ ᱚᱱᱟ ᱵᱟᱦᱚᱧᱦᱟᱨ ᱛᱮᱦᱚᱸ ᱵᱟᱢ ᱢᱟᱱᱟᱣ ᱠᱚᱣᱟ᱾ ᱦᱚᱸᱜᱼᱚᱭ ᱩᱵ ᱦᱚᱸᱢ ᱟᱲᱟᱜ ᱟᱠᱟᱫᱟ᱾ ᱞᱟᱦᱟ ᱫᱚ ᱢᱟ ᱰᱟᱹᱵᱽᱨᱟᱹ ᱠᱚ ᱦᱮᱡ ᱠᱟᱱᱟ, ᱱᱟᱭᱴᱤ ᱠᱟᱱᱟ, ᱦᱟᱹᱱᱤ ᱵᱟᱦᱚᱧᱦᱟᱨ ᱛᱮ ᱦᱤᱡᱩᱜ ᱠᱟᱱᱟ᱾ ᱩᱵ ᱪᱮᱫ ᱮ ᱯᱚᱴᱚᱢ ᱫᱟ, ᱱᱟᱭᱴᱤ, ᱦᱟᱱᱮ ᱱᱟᱭᱴᱤ ᱱᱚᱛᱮ ᱠᱷᱚᱱ ᱚᱨ ᱨᱟᱠᱟᱵ ᱟᱠᱟᱫ ᱛᱟᱵᱚᱱᱟ᱾ ᱟᱫᱚ ᱤᱧ ᱫᱚ ᱵᱟᱹᱧ ᱵᱟᱲᱟᱭᱟ ᱚᱠᱚᱭ ᱠᱟᱱᱟ ᱠᱚ ᱵᱟᱝ ᱠᱟᱱᱟ ᱠᱚ, ᱤᱧ ᱫᱚ ᱵᱟᱹᱧ ᱞᱟᱹᱭ ᱫᱟᱲᱮᱭᱟᱜᱼᱟ ᱱᱤᱛᱚᱜ ᱫᱚ, ᱵᱩᱡᱷᱟᱹᱣ? ᱤᱧ ᱫᱚ ᱱᱚᱣᱟ ᱚᱲᱟᱜ ᱨᱮᱫᱚ ᱟᱨ ᱵᱟᱹᱧ ᱛᱟᱦᱮᱱᱟ᱾ ᱪᱟᱞᱟᱜ ᱟᱹᱧ᱾ ᱟᱢ ᱦᱚᱸ ᱫᱩᱫᱷᱤ ᱦᱚᱸ ᱮᱥᱮᱫ ᱛᱟᱢ ᱨᱮ᱾ ᱟᱢ ᱫᱚ ᱱᱚᱣᱟ ᱚᱲᱟᱜ ᱛᱟᱦᱮᱱ ᱥᱟᱱᱟᱭᱮᱫ ᱢᱮᱭᱟ? ᱚᱱᱟ ᱫᱚ ᱵᱟᱝ ᱨᱚᱲᱮᱫ ᱠᱟᱱᱟ ᱥᱮ ᱵᱟᱝ? ᱤᱧ ᱫᱚ ᱪᱮᱫ ᱵᱟᱹᱧ ᱨᱚᱲᱟ ᱵᱤᱴᱤ? ᱰᱟᱹᱨ ᱮᱲᱮ ᱵᱟᱹᱧ ᱛᱚᱵᱮ ᱚᱱᱠᱟ ᱠᱷᱟᱡ ᱫᱚ ᱢᱟ ᱛᱚᱵᱮ ᱟᱢ ᱜᱮ ᱛᱟᱦᱮᱱ ᱢᱮ, ᱟᱨ ᱤᱧ ᱫᱚᱞᱤᱧ ᱪᱟᱞᱟᱜ ᱠᱟᱱᱟ ᱚᱲᱟᱜ ᱛᱮ᱾ ᱵᱟᱝᱟ, ᱟᱞᱚᱵᱤᱱ ᱪᱟᱞᱟᱜᱼᱟ᱾ ᱛᱚᱵᱮ ᱪᱮᱫ ᱤᱧ ᱪᱤᱠᱟᱹᱭᱟ ᱱᱚᱰᱮ ᱫᱚ? ᱜᱚᱡᱚᱜ ᱢᱮ᱾ ᱠᱩᱞᱤ᱾ ᱱᱚᱜᱼᱚᱭ ᱱᱚᱣᱟ ᱞᱟᱹᱜᱤᱫ ᱟᱹᱜᱩ ᱠᱟᱫᱤᱧᱟ, ᱱᱚᱜᱼᱚᱭ ᱱᱚᱣᱟ ᱞᱟᱹᱜᱤᱫ᱾ ᱚᱸᱰᱮ ᱚᱱᱟ ᱟᱢ ᱱᱚᱜᱼᱚᱭ ᱱᱚᱝᱠᱟᱢ ᱨᱚᱲᱮᱫ ᱠᱟᱱᱟ ᱟᱯᱮ ᱚᱲᱟᱜ ᱨᱮ? ᱟᱭᱳ ᱦᱚᱲ ᱠᱚ ᱥᱩᱥᱩᱨ ᱜᱮᱭᱟ᱾ ᱨᱟᱜᱟᱭ, ᱨᱟᱜᱟᱭ, ᱤᱧ ᱫᱚ ᱫᱟᱣ ᱤᱧ ᱡᱚᱢ ᱜᱮᱭᱟ, ᱟᱞᱚᱢ ᱨᱟᱜᱟ᱾ ᱨᱟᱜᱟ ᱢᱟᱢᱩ ᱫᱟᱣ᱾ ᱟᱹᱰᱤ ᱢᱟᱨᱟᱝ ᱠᱟᱴᱟ ᱞᱟᱣᱟᱨᱮᱱ ᱛᱟᱢᱟ᱾ ᱪᱮᱫ ᱛᱚᱵᱮ? ᱟᱢ ᱵᱟᱵᱟ ᱪᱮᱫ ᱮ ᱪᱤᱠᱟᱹᱭᱮᱫ ᱠᱟᱱᱟ, ᱚᱱᱟ ᱫᱚ ᱵᱟᱢ ᱧᱮᱞ ᱧᱟᱢ ᱮᱫᱟ? ᱦᱮᱸ, ᱡᱤᱣᱮᱫ ᱛᱮᱧ ᱡᱚᱢ ᱧᱩᱭ ᱞᱟᱹᱭᱟᱢ ᱠᱟᱱᱟ᱾ ᱦᱳᱭ, ᱤᱧ ᱦᱚᱸ ᱡᱤᱣᱮᱫ ᱛᱮᱧ ᱡᱚᱢ ᱧᱩᱭ᱾ ᱧᱮᱞᱚᱜ ᱠᱟᱱᱟ ᱜᱮ, ᱞᱟᱡ ᱠᱟᱴᱟ ᱡᱤᱞ ᱛᱮᱦᱚᱸ ᱢᱤᱫ ᱟᱫᱷᱟ ᱠᱤᱞᱳ ᱵᱟᱭ ᱡᱤᱞᱟ, ᱱᱩᱭᱟᱜ ᱯᱟᱣᱟᱨ ᱴᱩᱠᱩ ᱟᱹᱰᱤ᱾ ᱪᱚᱞᱚ ᱫᱤᱫᱤ, ᱪᱚᱞᱚ᱾ ᱟᱨ ᱱᱚᱣᱟ ᱚᱲᱟᱜ ᱨᱮᱫᱚ ᱵᱟᱵᱚ ᱛᱟᱦᱮᱱᱚᱜᱼᱟ, ᱪᱚᱞᱚ ᱵᱚᱱ᱾ ᱮ ᱡᱤ, ᱮ ᱡᱤ᱾ ᱩᱨᱢᱟᱹᱞᱤᱧ ᱢᱚᱱᱮ ᱛᱮ᱾ ᱩᱨᱢᱟᱹᱞᱤᱧ᱾ ᱦᱮᱸ? ᱦᱳᱭ, ᱥᱟᱢᱡᱷᱟᱣ ᱠᱤᱱᱟᱹᱧ, ᱥᱟᱢᱡᱷᱟᱣ ᱠᱤᱱᱟᱹᱧ᱾ ᱩᱱᱤ ᱵᱩᱲᱦᱤ ᱦᱚᱲ ᱪᱮᱢᱮᱞ ᱪᱮᱢᱮᱞ ᱛᱟᱲᱟᱢ ᱵᱟᱲᱟ ᱠᱟᱱᱟ, ᱫᱟᱞ ᱞᱚᱴᱚᱡ ᱛᱟᱢᱟ ᱟᱞᱚᱢ᱾ ᱪᱤᱠᱟᱹᱜ ᱠᱟᱱᱟ ᱟᱫᱚ? ᱦᱳᱭ, ᱪᱤᱠᱟᱹᱜ ᱠᱟᱹᱱᱟᱹᱧ, ᱵᱟᱹᱧ ᱪᱤᱠᱟᱹᱜ ᱠᱟᱱᱟ᱾ ᱪᱮᱰᱮ ᱧᱮᱞ ᱢᱮ, ᱪᱮᱰᱮ ᱧᱮᱞ ᱢᱮ, ᱪᱮᱫ ᱞᱮᱠᱟᱭ ᱧᱮᱞ ᱮᱫᱟ ᱵᱚᱞᱮ, ᱠᱚᱸᱜ ᱵᱚᱞᱮ, ᱦᱟᱹᱠᱩ ᱵᱚᱞᱮ, ᱪᱮᱫ ᱞᱮᱠᱟ ᱠᱚ ᱩᱭᱩᱝ ᱠᱚᱠᱚ ᱢᱤᱫᱴᱮᱡ ᱡᱟᱢᱟ ᱠᱟᱛᱮ ᱠᱚ ᱡᱟᱹᱯᱤᱫᱟ᱾ ᱟᱢ ᱵᱮᱸᱜᱮᱫ ᱠᱟᱜ ᱰᱷᱩᱲ ᱢᱮᱫ ᱞᱟᱝ ᱥᱩᱯᱩᱡ ᱛᱟᱢᱟ, ᱟᱲᱮ ᱟᱲᱟᱣ ᱠᱟᱱᱟ᱾ ᱟᱸᱡᱚᱢ ᱫᱟᱢ ᱥᱮ, ᱚᱛ ᱨᱮ ᱤᱭᱟᱹ ᱢᱮᱱᱟᱜᱼᱟ, ᱪᱮᱫ ᱫᱷᱤᱨᱤ ᱠᱟᱱᱟ ᱥᱮ, ᱟᱫᱚ ᱚᱱᱟ ᱧᱮᱞ ᱫᱟ, ᱵᱚᱞᱮ ᱚᱠᱟ ᱥᱮᱫ ᱦᱟᱲᱟᱢ ᱠᱷᱟᱡ ᱡᱩᱛᱩᱜᱼᱟ᱾ ᱵᱟᱵᱟ ᱥᱟᱢᱡᱷᱟᱣᱮᱢ, ᱦᱮᱸ᱾ ᱩᱱᱠᱤᱱ ᱠᱤᱱ ᱦᱟᱲᱟᱢ ᱱᱟ᱾ ᱦᱮᱸ, ᱥᱟᱢᱡᱷᱟᱣᱮᱢ᱾ ᱟᱞᱟᱝ ᱡᱟᱦᱟᱸ ᱞᱮᱠᱟ ᱠᱚ ᱵᱟᱦᱟ ᱥᱟᱦᱟ ᱠᱟᱞᱟᱝᱟ ᱵᱚᱥ᱾ ᱥᱟᱢᱡᱷᱟᱣ, ᱥᱟᱢᱡᱷᱟᱣ᱾ ᱮ ᱵᱟ, ᱟᱢ ᱫᱚᱢ ᱦᱟᱲᱟᱢ ᱱᱟ, ᱟᱨ ᱚᱱᱟ ᱪᱮᱰᱮ ᱵᱚᱦᱚᱜ ᱡᱮᱨᱮᱫ ᱛᱟᱢ, ᱚᱲᱟᱜ ᱦᱚᱸ ᱡᱮᱨᱮᱫ ᱛᱟᱢ᱾ ᱪᱮᱫ ᱞᱮᱠᱟ, ᱴᱷᱤᱠ ᱤᱧ ᱥᱟᱢᱡᱷᱟᱣ ᱠᱮᱫᱮᱭᱟ? ᱦᱮᱸ, ᱦᱮᱸ, ᱦᱮᱸ᱾ ᱦᱳᱭ, ᱟᱵᱮᱱ, ᱟᱞᱮ ᱞᱮ ᱡᱩᱨᱤ ᱯᱟᱹᱨᱤ, ᱟᱨᱦᱚᱸ ᱚᱸᱰᱮ ᱵᱟᱞᱟᱭᱟ ᱦᱚᱪᱚ ᱠᱤᱱ ᱞᱮᱠᱷᱟᱱ ᱚᱸᱰᱮ ᱠᱤᱱ ᱡᱚᱲᱟᱣ᱾ ᱚᱠᱚᱭ ᱚᱱᱠᱟ ᱯᱟᱹᱦᱤᱞ ᱫᱤᱥᱟᱹ ᱛᱮ ᱟᱨ ᱢᱤᱫ ᱴᱷᱮᱡ ᱜᱮ ᱪᱟᱞᱟᱜ ᱠᱟᱱ᱾ ᱦᱳᱭ, ᱟᱹᱞᱤᱧ ᱫᱚᱞᱤᱧ ᱡᱩᱣᱟᱹᱱ ᱱᱟ, ᱠᱚᱲᱟᱭ ᱱᱟᱞᱤᱧ, ᱵᱟᱭᱟᱨ ᱱᱟᱞᱤᱧ, ᱟᱹᱫᱤᱭᱟᱹᱭ ᱱᱟᱞᱤᱧ, ᱟᱹᱞᱤᱧ ᱵᱟᱯᱞᱟ ᱞᱤᱧ ᱢᱮ᱾ ᱦᱮᱸ, ᱵᱚᱦᱚᱜ ᱞᱚᱞᱚᱭᱮᱱᱟ, ᱵᱚᱞᱚ᱾ ᱦᱮᱸ, ᱟᱪᱪᱷᱟ, ᱟᱵᱮᱱ ᱜᱮᱞᱤᱧ ᱵᱟᱯᱞᱟ ᱠᱟᱵᱮᱱᱟ᱾ ᱦᱳᱭ, ᱦᱳᱭ, ᱱᱚᱣᱟ ᱧᱮᱞ ᱠᱮᱫᱟ᱾ ᱦᱮᱸ, ᱟᱹᱞᱤᱧ ᱜᱮ ᱵᱟᱯᱞᱟ ᱠᱟᱹᱞᱤᱧ ᱵᱮᱱ᱾ ᱦᱮᱸ, ᱢᱟ ᱛᱚᱵᱮ᱾ ᱦᱮᱸ, ᱢᱟ᱾ ᱢᱟᱹᱡᱷᱤ, ᱚᱠᱟᱴᱷᱮᱱ ᱥᱤᱸᱫᱩᱨ ᱟᱢᱟ, ᱚᱠᱟᱴᱷᱮᱱ ᱥᱤᱸᱫᱩᱨ ᱟᱢᱟ, ᱢᱟ᱾ ᱡᱮᱞᱮᱠᱟ ᱜᱮ᱾ ᱱᱩᱭ ᱮᱱᱮ, ᱦᱮᱸ? ᱚᱱᱠᱟ ᱫᱚ ᱵᱟᱝᱟ᱾ ᱟᱢ ᱜᱮᱪᱚ ᱢᱮᱱ ᱠᱟᱜ ᱟᱹᱞᱤᱧ ᱫᱚ ᱵᱟᱯᱞᱟ ᱠᱚᱫᱤᱧᱟ, ᱟᱫᱚ ᱟᱵᱮᱱ ᱫᱚ ᱠᱩᱲᱤ ᱠᱟᱱᱟ ᱠᱤᱱ ᱵᱮᱱ ᱥᱮ? ᱚ, ᱠᱩᱲᱤ᱾ ᱪᱮᱫᱟᱜ ᱭᱟ ᱫᱩᱠᱠᱟ ᱫᱚ ᱚᱨ ᱥᱟᱲᱮ ᱜᱮᱭᱟ? ᱩᱱᱤ ᱢᱮᱱᱫᱟ, "ᱢᱟ ᱟᱵᱮᱱ ᱜᱮᱞᱮ ᱵᱟᱯᱞᱟ ᱠᱟᱵᱮᱱᱟ", ᱟᱫᱚᱧ ᱢᱮᱱᱫᱟ, "ᱚᱠᱟᱴᱷᱮᱱ ᱥᱤᱸᱫᱩᱨ ᱟᱢᱟ?" ᱩᱱᱤ ᱰᱤᱝᱨᱟᱹ ᱢᱮᱭᱟ, ᱩᱱᱤ ᱰᱤᱝᱨᱟᱹ ᱢᱮᱭᱟ, ᱱᱤᱭᱟᱹ ᱚᱛᱟ ᱛᱚ ᱵᱩᱞ ᱠᱟᱜ᱾ ᱵᱟᱹᱠᱤᱱ ᱢᱮᱱᱫᱟ ᱵᱚᱞᱮ, "ᱤᱧ ᱨᱮᱱ ᱠᱩᱲᱤ ᱥᱟᱞᱟᱜ ᱞᱤᱧ ᱵᱟᱯᱞᱟ ᱠᱟᱵᱮᱱᱟ", ᱢᱟ ᱟᱵᱮᱱ ᱜᱮᱞᱤᱧ ᱵᱟᱯᱞᱟ, ᱢᱟ ᱩᱱᱤ ᱥᱤᱸᱫᱩᱨ᱾ ᱢᱟ ᱟᱫᱚ ᱩᱱᱤ ᱯᱩᱴᱩᱨ ᱵᱚᱦᱚᱜ ᱫᱚᱭ ᱢᱮᱱᱮᱫ ᱠᱟᱱᱟ, "ᱤᱧ ᱵᱟᱯᱞᱟ ᱠᱟᱵᱮᱱᱟ᱾" ᱩᱱᱤ ᱵᱤᱫᱷᱣᱟ ᱢᱟ ᱤᱭᱟᱹ ᱚᱛᱟ ᱛᱩᱯᱩ ᱠᱟᱱᱟ ᱱᱟ, ᱛᱩᱛᱠᱟᱢ ᱥᱤᱸᱫᱩᱨ ᱠᱟᱱ᱾ ᱦᱮᱸ ᱢᱟ, ᱦᱮᱸ ᱢᱟ, ᱵᱟᱯᱞᱟ᱾ ᱢᱟ ᱛᱚᱵᱮ ᱱᱤᱛᱚᱜ ᱫᱚ ᱦᱮᱸ᱾ ᱟᱢ ᱰᱟᱰᱟ ᱵᱟᱛᱨᱟ ᱞᱤᱧ ᱵᱟᱞᱟᱭᱟᱜ ᱵᱮᱱᱟ᱾ ᱵᱟᱝ ᱦᱩᱭᱟᱨ ᱢᱮ ᱠᱟᱱᱟ, ᱟᱢ ᱦᱚᱸ ᱠᱟᱱᱟ᱾ ᱢᱟᱹᱡᱷᱤ, ᱵᱟᱯᱞᱟᱜ ᱟᱞᱟᱝ᱾ ᱵᱟᱯᱞᱟᱜ ᱵᱮᱱ ᱡᱤ, ᱪᱮᱫ ᱞᱮᱠᱟ ᱵᱚᱱ ᱵᱟᱯᱞᱟᱜᱼᱟ? ᱚᱠᱚᱭ ᱵᱟᱯᱞᱟ ᱵᱮᱱᱟ? ᱵᱟᱯᱞᱟᱜ ᱟᱫᱚ ᱵᱮᱱ᱾ ᱟᱜ ᱥᱟᱨ ᱵᱟᱹᱧ ᱟᱹᱜᱩᱭᱟ, ᱛᱩᱧᱤᱭᱟ᱾ ᱵᱟᱯᱞᱟ ᱪᱮᱫ ᱞᱮᱠᱟ? ᱦᱳ, ᱵᱟᱯᱞᱟ ᱟᱜ ᱥᱟᱨ ᱵᱟᱠᱚ ᱛᱩᱧᱟ, ᱦᱮᱸ? ᱚᱲᱟᱜ ᱨᱮ ᱵᱚᱞᱚᱜ ᱵᱮᱱ, ᱵᱟᱯᱞᱟᱜ ᱵᱮᱱ᱾ ᱮᱭᱟ᱾ ᱦᱤᱡᱩᱜ ᱢᱮ ᱟᱢ ᱫᱚ ᱱᱚᱣᱟ ᱟᱲᱮ ᱫᱚ᱾ ᱪᱟᱞᱟᱜ ᱢᱮ ᱟᱢ ᱦᱚᱸ, ᱵᱟᱯᱞᱟ ᱢᱮ᱾ ᱢᱟ, ᱩᱱᱤ ᱟᱭᱳ ᱦᱚᱲ ᱥᱚᱸᱜᱮ ᱵᱟᱯᱞᱟ ᱟᱨᱦᱚᱸ᱾ ᱱᱚᱸᱰᱮ ᱭᱟ ᱟᱢ ᱦᱚᱸ ᱯᱟᱭᱚ᱾ ᱱᱚᱸᱰᱮ ᱭᱟ ᱪᱟᱞᱟᱜ ᱢᱮ᱾ ᱱᱮ ᱦᱚᱲ ᱯᱟᱴᱟᱣ ᱠᱟᱣᱫᱮ ᱠᱷᱟᱱ ᱠᱷᱩᱵ ᱵᱷᱩᱛᱟᱹᱱᱤ ᱫᱚ ᱨᱚᱜᱞᱟ ᱦᱟᱸ᱾ ᱩᱱᱤ ᱵᱤᱫᱷᱩ ᱢᱮ ᱱᱟᱝ ᱠᱷᱚᱱ ᱟᱹᱰᱤ ᱥᱟᱭᱜᱟ ᱱᱟ ᱪᱤᱞᱤ ᱜᱟᱹᱵᱤ ᱛᱷᱚᱛᱱᱟ ᱵᱟᱲᱚ᱾ ᱦᱟᱯᱮ, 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 ᱦᱟᱯᱮ᱾ ᱢᱮᱱᱫᱟᱭ, ᱟᱫᱚ ᱟᱞᱟᱝ ᱞᱟᱝ ᱵᱟᱯᱞᱟᱜ ᱠᱟᱱᱟ, ᱟᱞᱟᱝ ᱜᱮ ᱥᱤᱸᱫᱩᱨ ᱫᱟᱱ ᱞᱟᱝ ᱫᱚᱫᱚᱞ ᱠᱟᱱᱟ᱾ ᱦᱟᱲᱟᱢᱮᱢ ᱠᱚᱭᱚᱜ ᱠᱟᱜ, ᱵᱟᱢ ᱥᱤᱸᱫᱩᱨ ᱫᱟᱱ ᱫᱚ ᱵᱟᱢ ᱫᱚᱱᱮᱫ ᱠᱟᱱ, ᱢᱟ ᱧᱮᱞᱮ ᱢᱮ᱾ ᱟᱞᱟᱝ ᱜᱮᱞᱟᱝ ᱵᱟᱯᱞᱟᱜ ᱠᱟᱱᱟ, ᱟᱞᱟᱝ ᱜᱮ ᱥᱤᱸᱫᱩᱨ ᱫᱟᱱ ᱞᱟᱝ ᱫᱚᱫᱚᱞ ᱠᱟᱱᱟ᱾ ᱟᱫᱚ ᱮᱱᱛᱮ ᱪᱤᱠᱟᱹᱭᱟᱵᱚᱱ? ᱱᱚᱣᱟ ᱢᱟ ᱮᱱᱛᱮ ᱟᱵᱚᱣᱟᱜ ᱥᱩᱠᱷᱟ ᱥᱩᱠᱷᱤ ᱵᱟᱯᱞᱟ ᱠᱟᱱ ᱛᱟᱵᱚᱱᱟ᱾ ᱦᱮᱸ ᱢᱟ, ᱦᱮᱸ ᱢᱟ᱾ ᱟᱯᱱᱟᱨ ᱛᱮᱜᱮ ᱡᱚᱛᱚᱣᱟᱜ ᱯᱩᱨᱟᱹᱣ ᱦᱩᱭᱩᱜ ᱛᱟᱵᱚᱱᱟ᱾ ᱟᱪᱪᱷᱟ, ᱴᱷᱤᱠ ᱜᱮᱭᱟ, ᱟᱯᱱᱟᱨ ᱛᱮ ᱯᱩᱨᱟᱹᱣ ᱦᱩᱭᱩᱜᱼᱟ᱾ ᱟᱯᱱᱟᱨ ᱛᱮᱜᱮ᱾ ᱤᱡ ᱛᱤᱛᱮ ᱩᱱᱤ ᱠᱮ ᱦᱟᱹᱨ, ᱦᱟᱹᱨ᱾ ᱦᱳᱭ, ᱟᱫᱚ ᱟᱨᱦᱚᱸ ᱦᱟᱯᱳᱭ, ᱦᱟᱯᱳᱭ᱾ ᱱᱩᱠᱤᱱ ᱟᱨᱚ ᱪᱮᱬᱮ ᱵᱟᱞᱟ ᱢᱮᱨᱟᱢᱮ ᱠᱟᱱᱟ, ᱚᱸᱰᱮ ᱜᱮ ᱟᱨᱦᱚᱸ ᱱᱩᱭ ᱟᱭᱳ ᱦᱚᱲ ᱦᱟᱱᱦᱟᱨᱤᱧ ᱦᱚᱦᱚ ᱠᱟᱱᱟ᱾ ᱟᱭᱳ ᱦᱚᱲ ᱫᱚ ᱵᱟᱝ, ᱦᱟᱱᱦᱟᱨᱤᱧ᱾ ᱰᱚᱵᱚᱜ ᱵᱮᱱ, ᱰᱚᱵᱚᱜ ᱵᱮᱱ, ᱵᱮᱣᱦᱟᱨ ᱵᱮᱱ, ᱵᱮᱣᱦᱟᱨ ᱵᱮᱱ, ᱞᱟᱹᱭᱟ, ᱵᱮᱣᱦᱟᱨ ᱵᱮᱱ, ᱤᱧ ᱵᱟᱹᱦᱩ ᱟᱡ ᱜᱚᱜᱚ ᱟᱢ ᱦᱟᱱᱦᱟᱨᱤᱧ ᱠᱟᱱᱟ᱾ ᱵᱟᱢ ᱮᱜᱮᱨᱮᱭᱟ᱾ ᱵᱟᱞᱟᱭᱟ ᱡᱚᱦᱟᱨ ᱵᱮᱱ, ᱵᱟᱞᱟᱭᱟ᱾ ᱤᱥ, ᱤᱥ, ᱪᱮᱰᱮ, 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 ᱪᱮᱰᱮ᱾ ᱟᱹᱰᱤ ᱞᱟᱡᱟᱣ ᱯᱟᱲᱟ᱾ ᱡᱚᱦᱟᱨ ᱢᱮ, ᱮᱲᱮ ᱪᱮᱰᱮ᱾ ᱪᱤᱠᱟᱹᱭᱟᱢ ᱱᱚᱛᱮ? ᱞᱟᱦᱟ ᱫᱚ ᱪᱮᱫ ᱞᱮᱠᱟ ᱵᱟᱝ ᱪᱮᱫ ᱞᱮᱠᱟ? ᱪᱮᱫ ᱞᱮᱠᱟ ᱵᱟᱝ ᱞᱮᱠᱟ? ᱡᱚᱦᱟᱨ ᱢᱮ ᱟᱢ ᱫᱚ᱾ ᱟᱫᱚ ᱵᱮᱡᱟᱭ ᱮᱴᱟᱜ ᱨᱮᱫᱚ ᱚᱠᱟ ᱞᱮᱠᱟ? ᱱᱤᱛᱚᱜ ᱫᱚ ᱮᱱᱛᱮᱫ ᱥᱮᱫᱟᱭ ᱞᱮᱠᱟ ᱫᱚ᱾